ᱤᱧ ᱯᱮ ᱛᱷᱟᱯᱟᱧᱟ? ᱟᱢ ᱫᱚ ᱟᱹᱰᱤ ᱢᱟᱨᱟᱝ ᱯᱨᱚᱵᱷᱩ ᱠᱟᱱᱟᱢ ᱥᱮ? ᱛᱷᱟᱯᱟ, ᱤᱧ ᱛᱷᱟᱯᱟ ᱫᱟᱲᱮᱭᱟᱹᱧᱟ? ᱵᱟᱝᱟ, ᱵᱟᱹᱧ ᱛᱷᱟᱯᱟ ᱫᱟᱲᱮᱭᱟᱢᱟ᱾ ᱢᱟᱥᱮ, ᱢᱟᱥᱮ ᱛᱷᱟᱯᱟᱧ ᱢᱮ᱾ ᱟᱞᱚᱢ ᱚᱱᱠᱟ, ᱴᱷᱤᱠ ᱞᱟᱝ ᱛᱟᱯᱟᱢ ᱢᱮᱭᱟ ᱦᱟᱸᱜ᱾ ᱢᱟ, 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 ᱛᱷᱟᱯᱟᱧ ᱢᱮ, ᱢᱟ᱾ ᱤᱭᱟᱹ, ᱤᱭᱟᱹ, ᱢᱟᱥᱮ ᱪᱮᱫ ᱵᱚᱱ ᱪᱤᱠᱟᱹᱭᱟ? ᱮ ᱵᱟ᱾ ᱤᱧ ᱩᱱᱟᱹᱜ ᱡᱳᱨ ᱦᱚᱪᱚ ᱠᱟᱜ ᱠᱟᱱᱟ᱾ ᱪᱤᱠᱟᱹ ᱠᱮᱫᱟ ᱯᱮ ᱜᱚᱢᱠᱮ? ᱪᱤᱠᱟᱹᱭᱮᱱ ᱪᱚ? ᱦᱮᱸ, ᱵᱚ ᱧᱮᱞᱮ ᱢᱮᱥᱮ ᱨᱮ, ᱪᱤᱠᱟᱹᱭᱮᱱᱟ? ᱤᱭᱟᱹ, ᱩᱱᱤ ᱢᱟ ᱦᱤᱞᱟᱹᱣ ᱦᱚᱸ ᱵᱟᱭ ᱦᱤᱞᱟᱹᱜ ᱠᱟᱱᱟ᱾ ᱱᱟᱥᱮ ᱱᱟᱥᱮ ᱜᱤᱧ ᱦᱩᱨᱞᱟᱹ ᱞᱮᱫ ᱞᱮᱠᱟᱧ ᱵᱩᱡᱷᱟᱹᱣᱟ᱾ ᱱᱩᱭ ᱢᱟ ᱦᱟᱱᱟ ᱰᱷᱚᱰᱟ ᱠᱩᱞᱤ ᱯᱷᱚᱠᱲᱟ ᱠᱟᱱᱟ᱾ ᱟᱭᱳ ᱨᱮ ᱢᱟ᱾ ᱱᱤᱛ ᱱᱤᱛ ᱜᱮ ᱞᱟᱹᱭᱟᱫ ᱞᱮ ᱛᱟᱦᱮᱸᱫ, ᱫᱩᱫᱽ ᱨᱤᱛᱚᱜ ᱠᱟᱱ ᱫᱚ ᱢᱟᱥᱮ ᱛᱷᱟᱯᱟᱧ, ᱢᱟᱥᱮ ᱵᱟᱹᱧ ᱵᱟᱹᱭᱥᱟᱹᱣ ᱟᱫᱮᱭᱟ᱾ ᱜᱚᱡ ᱮᱱᱟ ᱪᱤᱠᱟᱹ? ᱛᱷᱟᱯᱟ ᱩᱛᱟᱹᱨ ᱠᱮᱫᱮᱭᱟ᱾ ᱮ ᱦᱮ, ᱱᱩᱭ ᱫᱚ ᱛᱷᱟᱯᱟ ᱵᱮᱢᱟᱨ ᱢᱮᱱᱟᱜ ᱛᱟᱭᱟ᱾ ᱛᱷᱟᱯᱟ ᱵᱮᱢᱟᱨ ᱢᱮᱱᱟᱜ ᱛᱟᱭᱟ᱾ ᱡᱟᱦᱟᱸᱭ ᱠᱚ ᱪᱮᱴᱟᱜᱼᱟ, ᱱᱩᱭ ᱫᱚ ᱜᱚᱡ ᱩᱛᱟᱹᱨᱚᱜᱼᱟᱭ᱾ ᱜᱚᱡ ᱩᱛᱟᱹᱨᱚᱜᱼᱟᱭ? ᱦᱚᱸ᱾ ᱮ ᱵᱟ, ᱪᱮᱫᱟᱜ ᱮᱢ ᱛᱷᱟᱯᱟ ᱠᱮᱫᱮᱭᱟ? ᱵᱩᱡᱷᱟᱹᱣ ᱥᱮ? ᱦᱚᱸ᱾ ᱟᱹᱰᱤ ᱨᱤᱠᱥ ᱠᱟᱹᱢᱤ ᱦᱟᱸᱜ ᱵᱚᱱ ᱠᱚᱨᱟᱣᱮᱫᱼᱟ᱾ ᱨᱤᱠᱥ ᱠᱟᱹᱢᱤ? ᱟᱹᱰᱤ ᱨᱤᱠᱥ ᱠᱟᱹᱢᱤ᱾ ᱢᱟᱱᱮ ᱨᱤᱠᱥ, ᱢᱟᱱᱮ ᱨᱤᱠᱥ ᱦᱟᱛᱟᱣ ᱦᱩᱭᱩᱜᱼᱟ᱾ ᱨᱤᱠᱥ ᱦᱟᱛᱟᱣ ᱦᱩᱭ ᱟᱵᱚᱱᱟ᱾ ᱦᱚᱸ, ᱢᱟᱱᱮ ᱱᱚᱣᱟ ᱫᱚ ᱢᱟᱥᱴᱟᱨ ᱯᱞᱟᱱ ᱵᱮᱱᱟᱣ ᱠᱟᱛᱮᱫ ᱦᱟᱸᱜ ᱵᱚᱱ ᱠᱟᱹᱢᱤᱭᱮᱫᱼᱟ᱾ ᱟᱪᱪᱷᱟ᱾ ᱵᱩᱡᱷᱟᱹᱣ? ᱦᱚᱸ᱾ ᱡᱩᱫᱤ ᱵᱟᱭ ᱪᱟᱱᱥ ᱵᱚᱱ ᱫᱷᱚᱨᱟ ᱯᱟᱲᱟᱣ ᱟᱠᱟᱱᱟ, ᱦᱚᱸ᱾ ᱛᱚᱵᱮ ᱥᱟᱱᱟᱢ ᱡᱚᱛᱚᱱᱟᱜ ᱜᱚᱱᱰᱚᱜᱳᱞ ᱪᱟᱵᱟᱜᱼᱟ᱾ ᱦᱳᱭ, ᱦᱳᱭ᱾ ᱵᱩᱡᱷᱟᱹᱣ? ᱦᱚᱸ᱾ ᱢᱟᱱᱮ ᱟᱵᱚᱣᱟᱜ ᱯᱞᱟᱱ ᱫᱚ ᱦᱩᱭᱩᱜ ᱠᱟᱱᱟ, ᱦᱮᱸ? ᱦᱚᱸ᱾ ᱟᱸᱡᱚᱢ ᱵᱮᱱ, ᱦᱮᱸ? ᱦᱚᱸ᱾ ᱤᱧᱤᱡ ᱞᱚᱵᱷᱚᱨ ᱴᱷᱮᱡ ᱦᱟᱸᱜ, ᱦᱚᱸ, ᱦᱮᱸ? ᱦᱚᱸ᱾ ᱡᱩᱫᱤ ᱜᱟᱯᱟ ᱢᱮᱭᱟᱝ ᱵᱷᱤᱛᱤᱨ ᱨᱮ ᱦᱟᱸᱜ ᱯᱨᱳᱜᱨᱟᱢ ᱤᱧ ᱵᱮᱱᱟᱣᱮᱫᱼᱟ, ᱟᱪᱪᱷᱟ᱾ ᱟᱨ ᱡᱩᱫᱤ ᱦᱩᱣᱟᱹᱧ ᱠᱟᱱᱟᱭ ᱧᱮᱯᱮᱞᱚᱜ, ᱪᱟᱞᱟᱜ ᱠᱟᱹᱱᱟᱹᱧ᱾ ᱟᱪᱪᱷᱟ᱾ ᱥᱟᱶᱨᱮ ᱟᱹᱵᱤᱱ ᱢᱟ ᱦᱟᱸᱜ ᱵᱤᱱ ᱪᱟᱞᱟᱣ ᱠᱚᱜᱼᱟ᱾ ᱦᱚᱸ, ᱦᱚᱸ, ᱱᱤᱦᱟᱹᱛᱤ, ᱱᱤᱦᱟᱹᱛᱤ᱾ ᱟᱨ ᱵᱷᱤᱛᱤᱨ ᱵᱚᱞᱚ ᱢᱟ ᱵᱟᱝ ᱜᱟᱱᱚᱜᱼᱟ ᱡᱷᱚᱛᱚ ᱦᱚᱲ᱾ ᱵᱟᱭ ᱜᱟᱱᱚᱜᱼᱟ᱾ ᱚᱱᱟ ᱢᱟ ᱟᱯᱟᱱ ᱟᱹᱯᱤᱱ ᱠᱟᱹᱢᱤ᱾ ᱟᱹᱞᱤᱧ ᱫᱚ ᱥᱤᱠᱩᱨᱤᱴᱤ ᱞᱮᱠᱟ ᱛᱟᱦᱮᱸ ᱠᱚᱜᱼᱟ ᱵᱟᱦᱨᱮ ᱨᱮ᱾ ᱡᱩᱫᱤ ᱵᱷᱟᱴ ᱵᱷᱩᱴ ᱨᱟᱴ ᱨᱩᱴ ᱠᱟᱸ ᱠᱚᱸ ᱵᱤᱱ ᱟᱸᱡᱚᱢ ᱠᱮᱫᱟ, ᱦᱮᱸ? ᱦᱮᱸ᱾ ᱡᱩᱫᱤ ᱠᱚ ᱜᱷᱮᱨᱟᱣ ᱠᱤᱫᱤᱧᱟ, ᱥᱟᱵ ᱧᱟᱢ ᱦᱚᱪᱚᱭᱮᱱᱟ᱾ ᱢᱟᱱᱮ ᱟᱠᱚ ᱢᱟᱱᱮ ᱚᱱᱟ ᱫᱚᱱ ᱯᱟᱨᱚᱢ ᱡᱷᱟᱹᱱᱴᱤ ᱵᱟᱹᱱᱩᱜ ᱛᱟᱠᱚᱣᱟ ᱭᱟ᱾ ᱵᱟᱹᱱᱩᱜ ᱛᱟᱠᱚᱣᱟ᱾ ᱚᱱᱮ ᱡᱮᱢ ᱵᱚᱞᱚᱭᱮᱱᱟ, ᱦᱚᱸ᱾ ᱚᱱᱟ ᱡᱩᱫᱤ ᱡᱟᱦᱟᱸᱭ ᱵᱚᱸᱫ ᱠᱮᱜᱼᱟᱭ, ᱦᱚᱸ᱾ ᱵᱟᱢ ᱚᱰᱚᱠ ᱫᱟᱲᱮᱭᱟᱜᱼᱟ᱾ ᱵᱩᱡᱷᱟᱹᱣ? ᱛᱚᱵᱮ ᱫᱚ ᱟᱵᱚᱣᱟᱜ ᱯᱞᱟᱱ ᱦᱩᱭᱩᱜ ᱠᱟᱱᱟ, ᱦᱚᱸ᱾ ᱢᱟᱱᱮ ᱟᱵᱚ ᱢᱤᱫᱴᱟᱝ ᱯᱞᱟᱱ ᱛᱟᱵᱚᱱ, ᱱᱚᱣᱟ ᱯᱞᱟᱱ ᱨᱮᱱᱟᱜ ᱧᱩᱛᱩᱢ ᱫᱚ ᱦᱩᱭᱩᱜ ᱠᱟᱱᱟ ᱛᱷᱟᱯᱟ ᱵᱮᱢᱟᱨ᱾ ᱛᱷᱟᱯᱟ ᱵᱮᱢᱟᱨ᱾ ᱱᱚᱣᱟ ᱫᱚ ᱚᱠᱟ ᱞᱮᱠᱟ? ᱵᱟᱭ ᱪᱟᱱᱥ ᱩᱱᱠᱩ ᱢᱟᱠᱚ ᱫᱟᱫᱟᱞᱟ ᱥᱮ᱾ ᱦᱚᱸ᱾ ᱠᱤ ᱨᱟᱹᱜᱤ ᱠᱚᱛᱮ ᱠᱚ ᱛᱷᱟᱯᱟ ᱤᱧᱟ᱾ ᱦᱚᱸ᱾ ᱛᱷᱟᱯᱟ ᱠᱷᱟᱱ ᱜᱮ ᱤᱧ ᱫᱚ ᱦᱟᱸᱜ ᱤᱧ ᱜᱩᱡᱩᱜᱼᱟ᱾ ᱚ, ᱜᱩᱡᱩᱜᱼᱟ? ᱠᱷᱟᱹᱞᱤ ᱜᱮ᱾ ᱠᱷᱟᱹᱞᱤ ᱜᱮ᱾ ᱦᱚᱸ, ᱢᱟ, ᱢᱟ᱾ ᱢᱟᱱᱮ ᱠᱷᱟᱹᱞᱤ ᱜᱮᱞᱤᱧ ᱜᱩᱡᱩᱜᱼᱟ? ᱠᱷᱟᱹᱞᱤ ᱜᱮᱞᱤᱧ ᱜᱩᱡᱩᱜᱼᱟ᱾ ᱦᱚᱸ᱾ ᱴᱷᱤᱠ ᱤᱱᱟᱹ ᱚᱠᱛᱚ ᱨᱮ ᱟᱹᱵᱤᱱ ᱵᱤᱱ ᱵᱚᱞᱚᱱᱟ ᱡᱟᱦᱟᱸᱭ ᱜᱮ, ᱢᱤᱫ ᱦᱚᱲ᱾ ᱦᱚᱸ, ᱦᱚᱸ, ᱦᱚᱸ᱾ ᱦᱩᱭᱱᱟ? ᱦᱚᱸ, ᱦᱚᱸ᱾ ᱤᱭᱟᱹ ᱵᱚᱞᱚ ᱠᱟᱛᱮᱫ ᱵᱤᱱ ᱵᱟᱝ ᱪᱤᱱᱦᱟᱹᱣ ᱞᱮᱠᱟ ᱵᱤᱱ ᱞᱟᱹᱭᱟ, "ᱭᱟ, ᱱᱩᱭ ᱦᱚᱲ ᱢᱟᱧ ᱪᱤᱱᱦᱟᱹᱣ ᱠᱟᱫᱮᱭᱟ᱾ ᱦᱚᱸ᱾ ᱜᱚᱝᱠᱮ, ᱱᱩᱭ ᱫᱚ ᱤᱧ ᱦᱟᱱᱛᱮ ᱨᱤᱧ ᱜᱚᱦᱚᱲ ᱜᱤᱰᱤ ᱦᱚᱴᱚ ᱠᱟᱭᱟ᱾ ᱦᱚᱸ᱾ ᱵᱟᱠᱷᱟᱡ ᱯᱩᱞᱤᱥ ᱠᱚ ᱦᱤᱡᱩᱜᱼᱟ, ᱡᱤᱦᱚᱞ ᱯᱮᱭᱟ ᱠᱚ᱾" ᱵᱚᱛᱚᱨ ᱦᱚᱪᱚ ᱠᱚᱣᱟ᱾ ᱦᱳᱭ, ᱦᱳᱭ, ᱦᱳᱭ᱾ ᱦᱳᱭ᱾ ᱤᱱᱟᱹ ᱯᱚᱨᱮ ᱚᱸᱰᱮ ᱠᱷᱚᱡ ᱤᱧ ᱜᱚᱦᱚᱲ ᱤᱫᱤᱭᱤᱧᱟᱹ ᱵᱤᱱ ᱡᱟᱦᱟᱸᱭ ᱜᱮ᱾ ᱴᱷᱤᱠ, ᱴᱷᱤᱠ᱾ ᱦᱩᱭᱱᱟ? ᱦᱚᱸ᱾ ᱦᱟᱱᱛᱮ ᱫᱚ ᱦᱟᱸᱜ ᱵᱚᱱ ᱫᱟᱹᱲᱟ᱾ ᱦᱟᱱᱛᱮ ᱫᱚ ᱵᱮᱸᱜᱮᱫᱟᱢ ᱦᱟᱸᱜ᱾ ᱦᱟᱱᱛᱮ ᱫᱚᱧ ᱵᱮᱸᱜᱮᱫᱟ᱾ ᱭᱟ, ᱱᱚᱸᱰᱮ ᱡᱩᱫᱤ ᱟᱹᱵᱤᱱ ᱵᱟᱹᱵᱤᱱ ᱥᱮᱴᱮᱨᱚᱜᱼᱟ, ᱫᱟᱞ ᱫᱟᱞ ᱛᱮ ᱥᱟᱹᱨᱤ ᱥᱟᱹᱨᱤ ᱠᱚ ᱫᱟᱞ ᱜᱚᱡᱤᱧ ᱠᱷᱟᱱ᱾ ᱟᱫᱚ? ᱦᱳᱭ, ᱦᱳᱭ, ᱦᱳᱭ᱾ ᱵᱩᱡᱷᱟᱹᱣ? ᱩᱱ ᱦᱚᱲ ᱠᱚᱛᱮ ᱠᱚ ᱞᱮᱵᱮᱫ ᱩᱱ ᱦᱚᱲ ᱠᱚ ᱞᱮᱵᱮᱫ, ᱢᱟᱱᱮ ᱚᱱᱟ ᱨᱟᱹᱜᱤ ᱚᱠᱛᱚ ᱨᱮ᱾ ᱟᱫᱚ? ᱨᱟᱹᱜᱤ ᱚᱠᱛᱚ ᱥᱮ᱾ ᱤᱱᱟᱹ ᱠᱷᱟᱱ ᱫᱚ ᱤᱧᱟᱹᱜ ᱢᱟᱲᱟᱝ ᱵᱚᱱ ᱠᱟᱹᱢᱤᱭᱟ᱾ ᱦᱚᱸ᱾ ᱜᱟᱯᱟ ᱠᱚ ᱥᱮᱱ᱾ ᱦᱚᱸ᱾ ᱟᱢᱤᱡ ᱴᱷᱮᱡ ᱡᱚᱠᱷᱚᱱ ᱟᱢᱮᱢ ᱥᱮᱱᱚᱜᱼᱟ, ᱦᱚᱸ᱾ ᱚᱱᱠᱟ ᱜᱮ ᱟᱢ ᱦᱚᱸ᱾ ᱡᱩᱫᱤ ᱠᱚ ᱥᱟᱵ ᱧᱟᱢ ᱠᱤᱫᱤᱧ ᱠᱷᱟᱱ ᱢᱟ᱾ ᱢᱮ ᱠᱷᱟᱱ ᱫᱚ ᱤᱧ ᱦᱟᱸᱜ ᱤᱧ ᱥᱮᱴᱮᱨᱚᱜᱼᱟ᱾ ᱟᱢ ᱡᱩᱫᱤ ᱵᱟᱭ ᱪᱟᱱᱥ ᱠᱚ ᱛᱷᱟᱯᱟ ᱛᱮ ᱫᱟᱞ ᱠᱚᱛᱮ ᱟᱢ ᱜᱩᱡᱩᱜ ᱢᱮ, ᱠᱷᱟᱹᱞᱤ ᱨᱮᱦᱚᱸ ᱜᱩᱡᱩᱜ ᱢᱮ᱾ ᱦᱩᱭᱱᱟ? ᱦᱚᱸ᱾ ᱤᱧᱤᱧ ᱵᱟᱧᱪᱟᱣ᱾ ᱦᱩᱭᱱᱟ? ᱟᱨ ᱡᱩᱫᱤ ᱵᱟᱱᱟ ᱦᱚᱲ ᱵᱤᱱ ᱥᱟᱵ ᱧᱟᱢ ᱛᱚᱵᱮ ᱢᱟ ᱟᱢ ᱢᱮᱱᱟᱢ᱾ ᱤᱧ ᱢᱮᱱᱟᱹᱧᱟ᱾ ᱚᱱᱟ ᱢᱟ ᱟᱢ ᱢᱮᱱᱟᱢ᱾ ᱴᱷᱤᱠ᱾ ᱟᱞᱟ ᱯᱩᱨᱟᱹ ᱥᱮᱴᱮᱨ ᱩᱛᱟᱹᱨᱚᱜᱼᱟ᱾ ᱦᱚᱸ, ᱦᱚᱸ, ᱱᱤᱦᱟᱹᱛᱤ᱾ ᱞᱮᱴ ᱫᱚ ᱵᱟᱝ, ᱞᱮᱴ ᱠᱷᱟᱱ ᱫᱚ ᱥᱟᱹᱨᱤ ᱥᱟᱹᱨᱤ ᱵᱚᱱ ᱜᱚᱡ ᱩᱛᱟᱹᱨᱚᱜᱼᱟ᱾ ᱦᱳᱭ, ᱦᱳᱭ᱾ ᱦᱚᱸ, ᱜᱚᱡ ᱩᱛᱟᱹᱨᱚᱜᱼᱟ ᱵᱚᱱ ᱥᱟᱹᱨᱤ ᱥᱟᱹᱨᱤ᱾ ᱨᱟᱡᱩ ᱢᱤᱫ ᱦᱚᱲᱮ ᱞᱤᱢᱵᱩᱫ ᱠᱟᱫᱤᱧᱟ᱾ ᱞᱤᱢᱵᱩᱫ ᱡᱚᱠᱷᱟᱜ ᱜᱮ ᱥᱮᱴᱮᱨ ᱫᱚᱨᱠᱟᱨ᱾ ᱦᱳᱭ᱾ ᱜᱚᱝᱠᱮ, ᱟᱲᱟᱜ ᱵᱤᱱ, ᱟᱲᱟᱜ ᱵᱤᱱ, ᱟᱲᱟᱜ ᱵᱤᱱ, ᱩᱱᱤᱭᱟᱜ ᱵᱮᱢᱟᱨ ᱦᱮᱱᱟᱜ᱾ ᱦᱚᱸ᱾ ᱵᱩᱡᱷᱟᱹᱣ ᱥᱮ? ᱟᱹᱰᱤ ᱮᱴᱟᱜ ᱟᱭᱰᱤᱭᱟ ᱛᱟᱢ, ᱟᱹᱰᱤ ᱠᱚᱲᱟ ᱠᱟᱹᱢᱤ᱾ ᱟᱹᱰᱤ ᱠᱚᱲᱟ ᱚᱲᱟᱜ᱾ ᱱᱚᱣᱟ ᱠᱷᱟᱱ ᱫᱚ ᱛᱤᱥ ᱨᱮᱦᱚᱸ, ᱚᱠᱟ ᱨᱮᱦᱚᱸ, ᱢᱟᱱᱮ ᱢᱟᱴ ᱫᱚᱵᱚᱱ ᱡᱚᱢᱟ ᱢᱤᱢᱤᱫ ᱵᱟᱨ ᱫᱷᱟᱣ, ᱢᱟᱱᱮ ᱟᱹᱰᱤ ᱰᱷᱮᱨ ᱫᱚ ᱵᱟᱵᱚᱱ ᱡᱚᱢᱟ᱾ ᱤᱱᱟᱹᱜ ᱛᱮᱢᱟ ᱦᱟᱸᱜ ᱥᱮᱴᱮᱨᱚᱜ ᱛᱟᱭ ᱧᱟᱢ ᱜᱮ᱾ ᱟᱨ ᱤᱧᱟᱹᱜ ᱠᱩᱲᱤ ᱠᱷᱟᱹᱛᱤᱨ ᱫᱚ ᱤᱱᱟᱹ ᱫᱚ ᱥᱟᱦᱟᱣ ᱯᱮ᱾ ᱴᱷᱤᱠ, ᱴᱷᱤᱠ᱾ ᱥᱟᱦᱟᱣ ᱯᱮ᱾ ᱱᱚᱜᱼᱚ ᱱᱚᱝᱠᱟ ᱠᱟᱛᱷᱟ᱾ ᱦᱚᱸ᱾ ᱛᱮᱦᱮᱧ ᱫᱚ ᱠᱷᱟᱹᱞᱤ ᱵᱚᱱ ᱯᱟᱹᱴᱤ ᱧᱚᱜᱟ ᱱᱚᱣᱟ ᱨᱟᱹᱥᱠᱟᱹ ᱛᱮ᱾ ᱦᱚᱸ᱾ ᱴᱷᱤᱠ ᱜᱮᱭᱟ᱾ ᱜᱟᱯᱟ ᱠᱷᱚᱡ ᱟᱵᱚᱣᱟᱜ ᱠᱟᱹᱢᱤ ᱵᱚᱱ ᱮᱛᱚᱦᱚᱵ᱾ ᱮᱛᱚᱦᱚᱵ ᱟᱵᱚᱱ, ᱦᱮᱸ? ᱫᱮᱞᱟ᱾ ᱦᱚᱸ, ᱫᱮᱞᱟ ᱵᱚᱱ᱾ ᱚᱠᱚᱭᱱᱟ? ᱢᱟᱥᱮ᱾ ᱮ ᱪᱩᱢᱠᱤ, ᱤᱧ ᱜᱮ᱾ ᱟᱢ ᱜᱮ ᱟᱫᱚ ᱵᱟᱢ ᱨᱚᱲ ᱫᱟᱲᱮᱭᱟᱜ ᱠᱟᱱᱟ? ᱪᱮᱫ ᱟᱫᱚᱧ ᱨᱚᱲᱟ? ᱪᱮᱫ ᱟᱫᱚᱧ ᱨᱚᱲᱟ? ᱧᱮᱯᱮᱞᱚᱜ ᱥᱟᱱᱟ ᱠᱤᱫᱤᱧᱟ, ᱥᱤᱫᱷᱟᱹ ᱟᱯᱮ ᱚᱲᱟᱜ ᱤᱧ ᱵᱚᱞᱚ ᱦᱮᱡ ᱮᱱᱟ᱾ ᱵᱚᱞᱚ ᱢᱟᱢ ᱵᱚᱞᱚᱭᱮᱱᱟ᱾ ᱦᱮᱸ᱾ ᱟᱫᱚ ᱵᱟᱢ ᱦᱚᱦᱚᱣᱟᱹᱧ ᱠᱟᱱᱟ? ᱴᱟᱴᱠᱟ ᱜᱮᱢ ᱫᱟᱞᱤᱧ ᱠᱟᱱᱟ᱾ ᱦᱚᱦᱚᱣᱟᱢᱟᱹᱧ, ᱱᱚᱰᱮ ᱨᱚᱲ ᱞᱮᱠᱷᱟᱱ ᱯᱟᱨᱟ ᱠᱚ ᱟᱸᱡᱚᱢᱟ ᱟᱢ ᱵᱟᱵᱟ ᱛᱟᱠᱚ᱾ ᱤᱧ ᱵᱟᱵᱟ ᱛᱟᱠᱚ? ᱟᱫᱚ? ᱵᱟᱹᱭ ᱵᱟᱹᱭ ᱛᱮᱢ ᱦᱚᱦᱚᱣᱟᱹᱧᱟ ᱥᱮ᱾ ᱚᱱᱟ ᱠᱷᱟᱹᱛᱤᱨ ᱵᱟᱹᱧ ᱨᱚᱲᱮᱫᱼᱟ᱾ ᱚᱦᱚ᱾ ᱛᱤᱱᱨᱮᱢ ᱯᱷᱟᱸᱠᱟᱜ ᱠᱟᱱᱟ? ᱯᱷᱟᱸᱠᱟ? ᱦᱳᱭ᱾ ᱪᱮᱫᱟᱜ ᱛᱮ? ᱯᱷᱟᱸᱠᱟ, ᱨᱚᱯᱚᱲ ᱧᱚᱜᱚᱜ ᱟᱞᱟᱝ ᱫᱩᱲᱩᱵ ᱠᱟᱛᱮ ᱚᱱᱛᱮ ᱨᱮ᱾ ᱪᱮᱫ ᱞᱟᱝ ᱨᱚᱯᱚᱲᱟ? ᱦᱳᱭ, ᱦᱳᱭ᱾ ᱪᱮᱫ ᱱᱚᱰᱮ ᱫᱚ ᱵᱟᱝ ᱜᱟᱱᱚᱜᱼᱟ? ᱱᱚᱰᱮ ᱨᱚᱯᱚᱲ ᱠᱷᱟᱱ ᱜᱮᱛᱚ ᱢᱩᱥᱠᱤᱞ ᱦᱟᱸᱜ ᱮᱢ ᱫᱷᱚᱨᱟ ᱯᱟᱲᱟᱣ ᱦᱚᱪᱚᱭᱤᱧᱟ᱾ ᱛᱤᱱᱟᱹᱜ ᱨᱤᱠᱥ ᱦᱟᱛᱟᱣ ᱠᱟᱛᱮ ᱤᱧ ᱦᱮᱡ ᱟᱠᱟᱱᱟᱢ ᱵᱟᱲᱟᱭᱟ ᱥᱮ? ᱩᱠᱩ ᱠᱩᱢᱵᱽᱲᱩ, ᱠᱩᱰᱟᱹᱢ ᱠᱩᱰᱟᱹᱢ ᱛᱮ, ᱛᱟᱵᱮᱨ ᱛᱟᱵᱮᱨ ᱛᱮ, ᱚᱸᱵᱟᱜ ᱚᱸᱵᱟᱜ ᱛᱮ, ᱤᱠᱲᱩᱢ ᱤᱠᱲᱩᱢ ᱛᱤᱧ ᱥᱮᱴᱮᱨ᱾ ᱵᱟᱯ ᱨᱮ, ᱩᱱᱟᱹᱜ ᱠᱚᱥᱴᱚ ᱠᱟᱛᱮ? ᱟᱫᱚ ᱪᱮᱫ ᱠᱟᱹᱢᱤᱢ ᱪᱟᱵᱟᱭᱮᱫᱼᱟ ᱥᱮ ᱵᱟᱝᱟ ᱞᱟᱹᱭ ᱢᱮ? ᱠᱟᱹᱢᱤ ᱫᱚ ᱵᱟᱝ ᱪᱟᱵᱟᱜ ᱛᱤᱧᱟᱹ ᱤᱧᱟᱹᱜ ᱫᱚ᱾ ᱦᱮᱸ? ᱵᱟᱝ ᱪᱟᱵᱟᱜ ᱛᱤᱧᱟᱹ᱾ ᱫᱮ, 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 ᱞᱚᱜᱚᱱ ᱞᱚᱜᱚᱱ ᱞᱟᱝ ᱠᱟᱹᱢᱤ ᱜᱚᱫ ᱠᱟᱜᱼᱟ᱾ ᱚᱠᱟ ᱢᱮ ᱱᱚᱰᱮ ᱢᱟ ᱟᱞᱮ ᱢᱟᱹᱭ ᱦᱚᱸ, ᱟᱞᱮ ᱢᱟᱨᱟᱝ ᱢᱟᱹᱭ ᱱᱚᱰᱮ ᱨᱟᱪᱟ ᱡᱚᱜᱮ, ᱟᱢ ᱱᱚᱰᱮ ᱪᱮᱫ ᱮᱢ ᱪᱤᱠᱟᱹᱭᱟ ᱞᱟᱹᱭ ᱢᱮ? ᱚᱠᱚᱭ ᱠᱟᱱᱟᱢ ᱞᱟᱹᱭ ᱢᱮ? ᱟᱨᱮ ᱱᱩᱭ ᱚᱠᱚᱭ ᱠᱟᱱᱟᱭ? ᱚᱠᱚᱭ ᱠᱟᱱᱟᱭ? ᱮ ᱵᱟ, ᱱᱩᱭ ᱫᱚ ᱢᱟᱱᱮ ᱪᱮᱫ ᱞᱟᱹᱭ ᱢᱮ ᱢᱟᱹᱭ? ᱯᱷᱚᱜᱽᱲᱟ ᱛᱤᱧ ᱧᱩᱛᱩᱢ᱾ ᱢᱟᱱᱮ ᱠᱟᱱᱟ᱾ ᱮ ᱵᱟ, ᱯᱷᱚᱜᱽᱲᱟ, ᱯᱷᱚᱜᱽᱲᱟ᱾ ᱧᱩᱛᱩᱢ ᱦᱚᱸ ᱵᱟᱢ ᱵᱟᱲᱟᱭ ᱛᱮ ᱟᱨᱮᱢ ᱦᱚᱦᱚ ᱜᱚᱫ ᱠᱟᱣᱫᱟ᱾ ᱵᱟᱲᱟᱭ ᱫᱚᱧ ᱵᱟᱲᱟᱭ ᱜᱮᱭᱟ, ᱟᱫᱚ ᱦᱤᱲᱤᱧ ᱠᱤᱧ ᱟᱢ᱾ ᱚᱱᱟ ᱦᱟᱯᱟ ᱧᱮᱞ ᱛᱮᱜᱮᱧ ᱦᱤᱲᱤᱧ ᱠᱮᱜᱼᱟ᱾ ᱟᱞᱮ ᱟᱹᱛᱩ ᱫᱚ ᱰᱷᱚᱰᱟ ᱠᱩᱞᱦᱤ᱾ ᱰᱷᱚᱰᱟ ᱠᱩᱞᱦᱤ, ᱟᱯᱮ ᱵᱮᱯᱟᱨ ᱪᱮᱫ? ᱱᱚᱰᱮ ᱦᱮᱡ ᱟᱠᱟᱱᱟ ᱪᱮᱫ ᱪᱤᱠᱟᱹ ᱞᱟᱹᱭ ᱢᱮ? ᱨᱟᱪᱟ ᱡᱚᱜ ᱵᱟᱝ ᱥᱟᱯᱷᱟ ᱟᱠᱟᱱᱟ, ᱚᱱᱟᱧ ᱡᱚᱜ ᱟᱯᱮ ᱠᱟᱱ ᱛᱟᱦᱮᱸᱫ᱾ ᱟᱞᱮ ᱱᱩᱭ ᱫᱚ ᱢᱟᱱᱮ ᱵᱟᱭ ᱥᱟᱯᱷᱟ ᱫᱟᱲᱮᱭᱟᱜ ᱠᱟᱱᱟ ᱥᱮ ᱨᱟᱪᱟ, ᱟᱢ ᱡᱚᱡᱚᱜ ᱮᱢ ᱦᱮᱡ ᱟᱠᱟᱱ ᱫᱚ, ᱦᱮᱸ? ᱡᱟᱦᱟᱸ ᱠᱚᱨᱮ ᱚᱱᱟ ᱯᱷᱚᱨᱚᱢ ᱠᱚ ᱵᱟᱢ ᱮᱯᱞᱟᱭᱮᱜᱼᱟ, ᱚᱱᱠᱟ ᱠᱟᱹᱢᱤ ᱚᱠᱟ ᱨᱮᱠᱚ ᱠᱷᱚᱡᱚᱜ ᱠᱟᱱᱟ, ᱚᱸᱰᱮ ᱠᱚ ᱦᱚᱦᱚᱣᱟᱢᱟ᱾ ᱚᱸᱰᱮ ᱦᱳᱴᱮᱞ ᱠᱚᱨᱮ ᱵᱟ? ᱦᱳᱴᱮᱞ ᱠᱚᱨᱮ᱾ ᱚ ᱦᱚᱸ᱾ ᱦᱮᱡ ᱟᱠᱟᱱᱟ ᱱᱚᱰᱮ ᱜᱮ, ᱞᱟᱸᱡᱽ ᱞᱮᱠᱟᱱ ᱠᱟᱹᱢᱤ ᱢᱟ ᱵᱟᱹᱱᱩᱜᱼᱟ ᱧᱮᱞᱟᱢ᱾ ᱪᱮᱫ ᱮᱢ ᱦᱚᱦᱚ ᱵᱟᱲᱟᱭ ᱠᱟᱱᱟ? ᱫᱟᱞᱮ ᱢᱮ᱾ ᱚᱠᱚᱭ? ᱦᱚᱯᱚᱱ ᱨᱮᱱ ᱥᱮ ᱱᱩᱭ ᱫᱟᱞᱮ? ᱩᱱᱤ ᱫᱟᱞᱮ ᱢᱮ᱾ ᱱᱩᱭ ᱫᱟᱞᱮ? ᱦᱳᱭ᱾ ᱧᱮᱞᱟᱢ, ᱥᱮᱛᱟᱜ ᱢᱮ ᱚᱱᱠᱟ ᱜᱤᱛᱤᱡᱚᱜᱼᱟ ᱢᱮ᱾ ᱵᱟᱝᱟ᱾ ᱢᱤᱫ ᱯᱟᱨᱠᱚᱢ ᱜᱚᱫ ᱠᱟᱢᱟ ᱞᱟᱝ᱾ ᱤᱧ ᱯᱮ ᱛᱷᱟᱯᱟᱧ? ᱩᱦᱩᱸ, ᱟᱢ ᱫᱚ ᱟᱹᱰᱤ ᱢᱟᱨᱟᱝ ᱯᱨᱚᱵᱷᱩ ᱠᱟᱱᱟᱢ ᱥᱮ? ᱵᱟᱹᱧ ᱛᱷᱟᱯᱟ ᱫᱟᱲᱮᱭᱟᱢᱟ᱾ ᱤᱧ ᱛᱷᱟᱯᱟ ᱫᱟᱲᱮᱭᱟᱹᱧᱟ? ᱵᱟᱝᱟ, ᱵᱟᱹᱧ ᱛᱷᱟᱯᱟ ᱫᱟᱲᱮᱭᱟᱢᱟ᱾ ᱦᱮᱸ? ᱢᱟᱥᱮ, ᱢᱟᱥᱮ ᱛᱷᱟᱯᱟᱧ ᱢᱮ᱾ ᱟᱞᱚᱢ ᱚᱱᱠᱟ, ᱴᱷᱤᱠ ᱞᱟᱝ ᱪᱟᱯᱚᱲ ᱢᱮᱭᱟ ᱱᱟᱦᱟᱜ᱾ ᱢᱟ, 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 ᱛᱷᱟᱯᱟᱧ ᱢᱮ, ᱢᱟ᱾ ᱤᱭᱟᱹ, ᱪᱤᱠᱟᱹᱭ ᱠᱟᱱᱟ? ᱩᱱᱤ ᱪᱮᱴᱟᱜ ᱠᱮᱫᱮ, ᱚᱠᱟ ᱞᱮᱠᱟ ᱪᱚᱝ ᱪᱮᱴᱟᱜ ᱵᱟᱡᱟᱣ ᱠᱟᱱᱟ? ᱱᱩᱭ ᱢᱟ ᱟᱞᱮ ᱰᱷᱚᱰᱟ ᱠᱩᱞᱦᱤ ᱯᱚᱜᱲᱟ ᱠᱟᱱᱟ ᱱᱩᱭ᱾ ᱭᱟ, ᱦᱳᱭ, ᱰᱷᱚᱰᱟ ᱠᱩᱞᱦᱤ ᱯᱚᱜᱲᱟ, ᱱᱤᱛ ᱱᱤᱛ ᱜᱮ ᱞᱟᱹᱭᱟᱫ ᱞᱮ ᱛᱟᱦᱮᱸᱫ᱾ ᱮ, ᱛᱷᱟᱯᱟ ᱩᱛᱟᱹᱨ ᱠᱮᱫᱮᱭᱟ? ᱦᱮᱸ᱾ ᱮ ᱦᱮ, ᱱᱩᱭ ᱫᱚ ᱛᱷᱟᱯᱟ ᱵᱮᱢᱟᱨ ᱢᱮᱱᱟᱜ ᱛᱟᱭᱟ᱾ ᱛᱷᱟᱯᱟ ᱵᱮᱢᱟᱨ ᱢᱮᱱᱟᱜ ᱛᱟᱭᱟ᱾ ᱦᱳᱭ, ᱡᱟᱦᱟᱸᱭ ᱠᱚ ᱪᱮᱴᱟᱜᱼᱟ, ᱱᱩᱭ ᱫᱚ ᱜᱚᱡ ᱩᱛᱟᱹᱨᱚᱜᱼᱟᱭ᱾ ᱜᱚᱡ ᱩᱛᱟᱹᱨᱚᱜᱼᱟᱭ? ᱦᱮᱸ᱾ ᱟᱫᱚ ᱪᱮᱫᱟᱜ ᱮᱢ ᱛᱷᱟᱯᱟ ᱠᱮᱫᱮᱭᱟ? ᱤᱭᱟᱹ, ᱩᱱᱟᱹᱜ ᱡᱳᱨ ᱛᱷᱟᱯᱟ ᱠᱚᱣᱟ ᱢᱮᱱᱛᱮ ᱤᱧ ᱦᱚᱸ ᱵᱟᱹᱧ ᱵᱟᱲᱟᱭᱟ᱾ ᱪᱮᱫ ᱵᱚ ᱪᱤᱠᱟᱹᱭᱟ? ᱪᱮᱫ ᱵᱚ ᱪᱤᱠᱟᱹᱭᱟ? ᱟᱨ ᱱᱤᱛᱚᱜ ᱡᱷᱚᱛᱚ ᱯᱩᱞᱤᱥ ᱠᱚ ᱥᱟᱵ ᱤᱫᱤ ᱯᱮᱭᱟ ᱟᱯᱮ ᱫᱚ᱾ ᱪᱤᱞᱤ? ᱡᱚᱛᱚ ᱚᱠᱚᱭ ᱦᱚᱸ ᱵᱟᱯᱮ ᱵᱟᱧᱪᱟᱜᱼᱟ, ᱡᱚᱛᱚ ᱠᱚ ᱥᱟᱵ ᱤᱫᱤ ᱯᱮᱭᱟ, ᱡᱮᱞ ᱨᱮᱠᱚ ᱥᱟᱢᱵᱟᱣ ᱠᱟᱯᱮᱭᱟ᱾ ᱮ ᱵᱟᱹᱵᱩ, ᱵᱟᱝᱠᱷᱟᱱ ᱞᱮ ᱜᱚᱦᱚᱲ ᱜᱤᱰᱤ ᱦᱚᱴᱚ ᱠᱟᱭᱟ, ᱟᱞᱚᱢ ᱞᱟᱹᱭ ᱞᱮᱭᱟ ᱠᱚ᱾ ᱵᱟᱝ, ᱵᱟᱝ, ᱱᱩᱭ ᱠᱚᱫᱚ ᱟᱞᱚᱯᱮ ᱜᱚᱦᱚᱲ ᱜᱤᱰᱤᱭᱟ, ᱤᱧᱤᱧ ᱜᱚᱦᱚᱲ ᱜᱤᱰᱤ ᱠᱟᱭ ᱠᱟᱱᱟ ᱦᱟᱸᱜ᱾ ᱟᱢ ᱪᱷᱩᱴᱟᱹᱜᱼᱟ᱾ ᱤᱧᱤᱧ ᱪᱷᱩᱴᱟᱹᱜᱼᱟ᱾ ᱦᱳᱭ, ᱠᱚᱲᱟ ᱜᱤᱫᱽᱨᱟᱹ ᱦᱚᱲ ᱠᱟᱱᱟᱢ, ᱪᱷᱩᱴᱟᱹᱜ ᱢᱮ, ᱤᱧ ᱦᱟᱲᱟᱢ ᱦᱚᱲ ᱠᱟᱱᱟ᱾ ᱴᱷᱤᱠ ᱜᱮᱭᱟ, ᱤᱧᱤᱧ ᱜᱚᱦᱚᱲ ᱜᱤᱰᱤ ᱠᱟᱭ ᱠᱟᱱᱟ, ᱦᱟᱨᱟ᱾ ᱦᱳᱭ, ᱟᱨ ᱡᱮᱢᱛᱤ ᱟᱞᱮ ᱦᱚᱸ ᱟᱞᱚ ᱞᱮ ᱵᱟᱲᱟᱭ ᱜᱚᱫ ᱢᱟ᱾ ᱦᱳᱭ, ᱴᱷᱤᱠ ᱜᱮᱭᱟ, ᱴᱷᱤᱠ ᱜᱮᱭᱟ, ᱤᱧ ᱱᱩᱭᱟᱜ ᱫᱟᱭᱤᱛᱛᱚ ᱫᱚ ᱤᱧ ᱵᱩᱡᱷᱟᱹᱣ᱾ ᱦᱳᱭ, ᱢᱟ, ᱢᱟ, ᱢᱟ᱾ ᱢᱟ, ᱢᱟ᱾ ᱮ ᱨᱤᱱᱴᱤ, ᱨᱤᱱᱴᱤ, ᱮ ᱨᱤᱱᱴᱤ᱾ ᱦᱮᱱᱟᱝ ᱞᱟᱜᱟ ᱠᱟᱢ ᱦᱚᱦᱚᱣᱟᱢ ᱠᱟᱹᱱᱟᱹᱧ, ᱵᱟᱢ ᱟᱸᱡᱚᱢ ᱫᱟᱲᱮᱭᱟᱜ᱾ ᱤᱧ ᱞᱟᱹᱭ ᱠᱮᱫ ᱚᱠᱚᱭ ᱛᱟᱨᱮ ᱠᱩᱫᱟᱹᱣ ᱠᱟᱹᱫᱤᱧᱟ, ᱠᱚᱭᱚᱜ ᱨᱩᱣᱟᱹᱲ ᱛᱮᱫᱚ ᱟᱢ ᱠᱟᱱᱟᱢ᱾ ᱦᱮᱱᱟᱝ ᱠᱷᱚᱱᱤᱧ ᱦᱚᱦᱚᱣᱟᱢ ᱠᱟᱱᱟ, ᱤᱧ ᱫᱚ ᱱᱚᱣᱟ ᱱᱟᱹᱨᱲᱤ ᱠᱟᱱᱴᱟ ᱠᱚ ᱨᱚᱦᱚᱲ ᱪᱟᱵᱟᱭᱮᱱ ᱛᱤᱧ᱾ ᱥᱟᱹᱨᱤ? ᱟᱫᱚ ᱱᱚᱰᱮ ᱫᱚ ᱚᱠᱟᱛᱮᱢ ᱦᱮᱡ ᱠᱟᱱᱟ? ᱟᱫᱚ ᱚᱠᱟᱛᱤᱧ ᱦᱤᱡᱩᱜᱼᱟ? ᱤᱧ ᱫᱚᱧ ᱞᱟᱹᱭᱟᱫ ᱢᱮ ᱛᱟᱦᱮᱸᱫ ᱫᱚ, ᱚᱸᱰᱮ ᱫᱚ ᱵᱟᱢ ᱪᱟᱞᱟᱣ ᱠᱟᱱᱟ ᱱᱤᱛ ᱦᱚᱸ᱾ ᱪᱟᱞᱟᱣ ᱠᱚ ᱤᱧ ᱚᱱᱟ ᱥᱟᱦᱟᱱ ᱜᱮ ᱚᱸᱰᱮᱧ ᱤᱫᱤ ᱦᱚᱴᱚ ᱠᱟᱜ ᱠᱟᱱ ᱛᱟᱦᱮᱸᱫ᱾ ᱟᱨᱤᱧ ᱯᱷᱳᱱᱟᱢ ᱠᱟᱱᱟ, ᱟᱢᱟᱜ ᱪᱮᱫ ᱠᱚᱪᱚ ᱞᱟᱹᱭᱫᱟ, ᱟᱹᱲᱤᱥ ᱪᱟᱵᱟᱭᱮᱱᱟ᱾ ᱤᱧ ᱵᱟᱵᱟ ᱦᱤᱡᱩᱜ ᱫᱚ ᱦᱟᱸᱜ, ᱪᱟᱞᱟᱜ ᱢᱮ ᱛᱚ ᱱᱤᱛᱚᱜ ᱫᱚ᱾ ᱦᱮᱡ ᱦᱚᱪᱚ ᱢᱮ, ᱱᱤᱛᱚᱜ ᱫᱚ ᱨᱤᱠᱥ ᱠᱟᱛᱮᱧ ᱦᱮᱡ ᱟᱠᱟᱱᱟ, ᱡᱟᱦᱟᱱᱟᱜ ᱜᱮ ᱪᱤᱠᱟᱹ᱾ ᱟᱢ ᱵᱟᱵᱟ ᱠᱚᱫᱚ ᱤᱧ ᱫᱚ ᱵᱟᱹᱧ ᱵᱚᱨᱚᱜᱼᱟ᱾ ᱪᱮᱫ ᱭᱟ ᱱᱚᱰᱮ ᱫᱚ? ᱦᱮᱸ? ᱪᱮᱫ ᱱᱚᱰᱮ ᱫᱚ ᱪᱮᱫ ᱮᱢ ᱨᱚᱯᱚᱲ ᱠᱟᱱᱟ ᱞᱟᱹᱭ ᱢᱟᱹᱭ ᱥᱟᱞᱟᱜ ᱫᱚ? ᱱᱩᱭ, ᱱᱩᱭ, ᱱᱩᱭ ᱚᱠᱚᱭ ᱱᱩᱭ? ᱱᱩᱭ ᱫᱚ ᱟᱡ ᱜᱮ ᱠᱩᱞᱤᱭᱮᱢ᱾ ᱦᱮᱸ? ᱚᱠᱚᱭ ᱟᱢ ᱫᱚ? ᱦᱮᱸ? ᱤᱧ ᱵᱟ? ᱦᱳᱭ᱾ ᱤᱧ ᱫᱚ ᱤᱧ ᱜᱮ᱾ ᱟᱢ ᱫᱚ ᱟᱢ ᱜᱮ? ᱦᱳᱭ᱾ ᱱᱚᱰᱮ ᱫᱚ ᱪᱮᱫ ᱟᱞᱮ ᱢᱟᱹᱭ ᱥᱟᱞᱟᱜ ᱫᱚ ᱪᱮᱫ ᱮᱢ ᱪᱤᱠᱟᱹᱭᱮᱫᱼᱟ? ᱱᱚᱝᱠᱟ ᱛᱤᱧ ᱪᱟᱞᱟᱜ ᱠᱟᱱ ᱛᱟᱦᱮᱸᱫ, ᱟᱫᱚᱧ ᱧᱟᱯᱟᱢ ᱮᱱᱟ᱾ ᱱᱚᱝᱠᱟ ᱛᱮᱢ ᱪᱟᱞᱟᱜ ᱠᱟᱱ ᱛᱟᱦᱮᱸᱫ, ᱧᱟᱯᱟᱢ ᱮᱱᱟᱢ? ᱦᱳᱭ᱾ ᱱᱚᱰᱮ ᱫᱚ ᱪᱮᱫ ᱮᱢ ᱨᱚᱯᱚᱲ ᱠᱟᱱᱟ ᱦᱚᱨ ᱨᱮᱫᱚ? ᱦᱮᱸ? ᱨᱚᱯᱚᱲ ᱠᱟᱱᱟ ᱦᱚᱨ᱾ ᱧᱮᱞᱟᱢ, ᱧᱮᱞᱟᱢ, ᱧᱮᱞᱟᱢ ᱱᱟᱦᱟᱜ᱾ ᱟᱞᱚᱢ ᱛᱷᱟᱯᱟᱭᱟ᱾ ᱦᱮᱸ? ᱢᱤᱫ ᱛᱷᱟᱯᱟ ᱨᱮᱜᱮ ᱱᱟᱦᱟᱜ ᱠᱚᱸᱰᱮᱞ ᱩᱛᱟᱹᱨ ᱢᱮ, ᱵᱟᱲᱟᱭᱟᱢ? ᱟᱞᱚᱢ ᱛᱷᱟᱯᱟᱭᱤᱧᱟ᱾ ᱦᱮᱸ? ᱢᱟᱹᱭ? ᱪᱮᱫ ᱮ ᱢᱮᱛᱟᱫ ᱢᱮᱭᱟ ᱟᱢ ᱞᱟᱹᱭ ᱢᱮᱥᱮ? ᱵᱟᱝ, ᱵᱟᱝ, ᱪᱮᱫ ᱦᱚᱸ ᱵᱟᱭ ᱞᱟᱹᱭ ᱠᱟᱫᱤᱧᱟ᱾ ᱦᱮᱸᱭᱟ? ᱦᱮᱸ? ᱪᱮᱫ ᱱᱚᱰᱮ ᱫᱚ ᱦᱚᱨ ᱵᱤᱨ ᱨᱮᱫᱚ ᱪᱮᱫ ᱟᱢ ᱫᱚ? ᱤᱧ ᱫᱚ ᱦᱚᱨᱤᱧ ᱠᱩᱞᱤᱭᱮ ᱠᱟᱱ ᱛᱟᱦᱮᱸᱫ, ᱦᱚᱨ ᱵᱟᱹᱧ ᱧᱮᱞ ᱞᱮᱜᱼᱟ, ᱫᱚᱠᱟᱱᱤᱧ ᱪᱟᱞᱟᱜ ᱠᱟᱱ ᱛᱟᱦᱮᱸᱫ᱾ ᱫᱚᱠᱟᱱᱮᱢ ᱪᱟᱞᱟᱜ ᱠᱟᱱ ᱛᱟᱦᱮᱸᱫ? ᱦᱳᱭ᱾ ᱧᱮᱞᱟᱢ, ᱧᱮᱞᱟᱢ ᱵᱟᱝ? ᱮ ᱪᱚᱴ ᱪᱟᱸᱫᱚ, ᱪᱮᱫ ᱤᱧ ᱪᱤᱠᱟᱹᱭᱟ? ᱮ ᱪᱚᱴ ᱪᱟᱸᱫᱚ᱾ ᱜᱚᱢᱠᱮ, ᱡᱚᱦᱟᱨ ᱜᱮ᱾ ᱥᱤᱢ ᱢᱮᱱᱟᱜ ᱯᱮ? ᱥᱤᱢ ᱠᱚ ᱢᱮᱱᱟᱜ ᱠᱚ ᱛᱟᱯᱮᱭᱟ? ᱦᱚᱸ, ᱢᱮᱱᱟᱜ ᱠᱚ ᱛᱟᱞᱮᱭᱟ᱾ ᱦᱮᱸ? ᱟᱫᱚ ᱥᱟᱺᱰᱤ ᱢᱤᱫᱴᱟᱝ ᱞᱤᱧ ᱫᱚᱨᱠᱟᱨᱮ ᱠᱟᱱ ᱛᱟᱦᱮᱸᱫ᱾ ᱦᱟᱱᱮ ᱦᱟᱸᱰᱮ ᱢᱤᱫᱴᱟᱝ᱾ ᱜᱚᱢᱠᱮ, ᱪᱤᱠᱟᱹ ᱠᱮᱫᱮᱭᱟ ᱵᱤᱱ ᱱᱩᱭ ᱫᱚ? ᱚᱠᱚᱭ ᱱᱩᱭ ᱫᱚ? ᱮ ᱵᱟᱹᱵᱩ, ᱮ ᱵᱟᱹᱵᱩ, ᱮ ᱵᱟᱹᱵᱩ, ᱮ ᱵᱟᱹᱵᱩ᱾ ᱤᱧ ᱵᱟᱵᱟᱭ ᱛᱷᱟᱯᱟ ᱠᱮᱫᱮᱭᱟ, ᱜᱚᱡ ᱩᱛᱟᱹᱨ ᱠᱮᱫᱮᱭᱟ᱾ ᱜᱚᱡ ᱯᱩᱨᱟᱹ? ᱱᱩᱭ ᱫᱚ, ᱱᱩᱭ ᱠᱚᱲᱟ ᱫᱚᱧ ᱴᱷᱤᱠᱟᱹ ᱠᱟᱫᱮᱭᱟ᱾ ᱵᱟᱹᱵᱩ, ᱚᱠᱚᱭ ᱴᱷᱮᱱ ᱦᱚᱸ ᱟᱞᱚᱢ ᱞᱟᱹᱭ ᱵᱟᱲᱟᱭᱟ, ᱮ ᱵᱟᱹᱵᱩ᱾ ᱴᱮᱢᱵᱚ, ᱴᱮᱢᱵᱚ ᱛᱟᱭ ᱧᱩᱛᱩᱢ᱾ ᱮ ᱵᱟᱹᱵᱩ᱾ ᱴᱮᱢᱵᱚ, ᱵᱟᱵᱟ, ᱴᱮᱢᱵᱚ ᱛᱟᱭ ᱧᱩᱛᱩᱢ᱾ ᱮ ᱵᱟᱹᱵᱩ, ᱟᱞᱚᱢ ᱞᱟᱹᱭ ᱵᱟᱲᱟᱭᱟ, ᱵᱟᱹᱵᱩ, ᱮ ᱵᱟᱹᱧ ᱞᱟᱹᱭᱟ᱾ ᱮ ᱵᱟᱹᱵᱩ, ᱟᱞᱚᱢ ᱞᱟᱹᱭ ᱵᱟᱲᱟᱭᱟ, ᱵᱟᱹᱵᱩ᱾ ᱮ, ᱱᱩᱭ ᱫᱚ, ᱪᱮᱫ ᱤᱧ ᱪᱤᱠᱟᱹᱭᱟ? ᱱᱩᱭ ᱫᱚ ᱢᱟᱱ ᱵᱟᱹᱭᱦᱟᱹᱲ ᱟᱹᱛᱩ ᱨᱤᱱᱤᱡ ᱠᱚᱲᱟ ᱠᱟᱱᱟᱭ᱾ ᱮ ᱴᱮᱢᱵᱚ, ᱴᱮᱢᱵᱚ᱾ ᱮ ᱵᱟᱹᱵᱩ, ᱯᱩᱞᱤᱥ ᱠᱚ ᱴᱷᱤᱠᱟᱹ ᱠᱟᱜᱼᱟ ᱥᱮ ᱟᱹᱣᱨᱤ? ᱵᱟᱝ, ᱵᱟᱠᱚ ᱵᱟᱲᱟᱭ ᱠᱟᱜᱼᱟ᱾ ᱱᱤᱛᱚᱜ ᱠᱚ ᱴᱷᱤᱠᱟᱹᱭᱟ, ᱤᱧ ᱵᱟᱵᱟ ᱡᱮᱞ ᱠᱚ ᱤᱫᱤᱭᱮᱭᱟ ᱦᱟᱸᱜ᱾ ᱡᱮᱞ ᱯᱩᱨᱟᱹ ᱯᱟᱹᱥᱤ ᱵᱤᱨᱟ ᱠᱚ ᱛᱚᱵᱮ᱾ ᱱᱩᱭᱟᱜ ᱫᱚ ᱢᱤᱫᱴᱟᱝ ᱵᱮᱢᱟᱨ ᱢᱮᱱᱟᱜᱼᱟ, ᱟᱹᱵᱤᱱ ᱫᱚ ᱵᱟᱹᱵᱤᱱ ᱵᱟᱲᱟᱭᱟ? ᱪᱮᱫ ᱵᱮᱢᱟᱨ ᱵᱟᱹᱵᱩ? ᱵᱮᱢᱟᱨ? ᱛᱷᱟᱯᱟ ᱵᱮᱢᱟᱨ᱾ ᱱᱩᱭ ᱫᱚ ᱢᱤᱫ ᱛᱷᱟᱯᱟ ᱨᱮᱜᱮ ᱜᱩᱡᱩᱜᱼᱟᱭ᱾ ᱮ ᱵᱟ, ᱪᱮᱫᱟᱜ ᱮᱢ ᱛᱷᱟᱯᱟ ᱠᱮᱫᱮᱭᱟ ᱢᱟᱥᱮ? ᱱᱤᱛᱚᱜ ᱮᱢ ᱜᱩᱡ ᱩᱛᱟᱹᱨ ᱠᱮᱫᱮᱭᱟ᱾ ᱮ ᱵᱟᱹᱵᱩ, ᱟᱞᱚᱢ ᱞᱟᱹᱭ ᱵᱟᱲᱟᱭᱟ ᱦᱟᱸᱜ᱾ ᱟᱪᱪᱷᱟ, ᱴᱷᱤᱠ ᱜᱮᱭᱟ, ᱵᱟᱹᱞᱤᱧ ᱞᱟᱹᱭᱟ, ᱦᱮᱸ? ᱟᱪᱪᱷᱟ, ᱱᱩᱭ ᱢᱤᱫᱴᱟᱝ ᱠᱟᱹᱢᱤ ᱦᱩᱭᱩᱜᱼᱟ᱾ ᱪᱮᱫ, ᱪᱮᱫ ᱠᱟᱹᱢᱤ? ᱱᱩᱭ ᱚᱠᱟ ᱥᱮᱫ ᱞᱟᱝ ᱜᱤᱰᱤᱭᱟ? ᱯᱩᱭᱥᱟᱹ ᱞᱟᱜᱟᱜᱼᱟ, 200 ᱴᱟᱠᱟ ᱯᱩᱭᱥᱟᱹ᱾ ᱜᱤᱰᱤ ᱵᱟᱝ ᱦᱩᱭᱩᱜᱼᱟ ᱟᱹᱵᱤᱱᱟᱜ᱾ ᱮᱢᱟᱭ ᱢᱮ, 200 ᱴᱟᱠᱟ ᱤᱧ ᱤᱢᱟᱹᱧ ᱵᱤᱱ᱾ ᱤᱧ ᱜᱚᱜ ᱜᱤᱰᱤ ᱜᱟᱰᱟ ᱥᱮᱫ ᱨᱤᱧ ᱪᱟᱯᱟᱫ ᱜᱤᱰᱤ ᱦᱚᱴᱚ ᱠᱟᱜᱼᱟ, ᱵᱟᱠᱚ ᱴᱷᱤᱠᱟᱹ ᱫᱟᱲᱮᱭᱟᱜᱼᱟ ᱪᱤᱞᱤ ᱦᱚᱸ, ᱵᱩᱡᱷᱟᱹᱣ? ᱦᱮᱸ, ᱦᱮᱸ᱾ ᱟᱫᱚ ᱤᱧ ᱦᱚᱸ ᱚᱠᱚᱭ ᱴᱷᱮᱱ ᱦᱚᱸ ᱵᱟᱹᱧ ᱞᱟᱹᱭᱟ᱾ ᱦᱚᱸ, ᱦᱚᱸ, ᱴᱷᱤᱠ ᱜᱮᱭᱟ᱾ ᱟᱹᱵᱤᱱ ᱦᱚᱸ ᱟᱞᱚᱵᱤᱱ ᱞᱟᱹᱭᱟ ᱚᱠᱚᱭ ᱴᱷᱮᱱ᱾ ᱮ ᱵᱟᱹᱵᱩ, ᱱᱚᱣᱟ ᱫᱷᱚᱨᱢᱚ ᱠᱟᱹᱢᱤ ᱠᱟᱱᱟ᱾ ᱴᱷᱤᱠ, ᱴᱷᱤᱠ, ᱴᱷᱤᱠ᱾ ᱦᱤᱡᱩᱜ ᱢᱮ ᱞᱚᱜᱚᱱ᱾ ᱪᱟᱞᱟᱜ ᱵᱤᱱ, ᱪᱟᱞᱟᱜ ᱵᱤᱱ, ᱫᱩ, ᱫᱩ, ᱪᱟᱞᱟᱜ ᱵᱤᱱ᱾ ᱫᱩ, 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 ᱪᱟᱞᱟᱜ ᱵᱤᱱ, ᱪᱟᱞᱟᱜ ᱵᱤᱱ, ᱫᱩ, ᱪᱟᱞᱟᱜ ᱵᱤᱱ, ᱪᱟᱞᱟᱜ ᱵᱤᱱ, ᱫᱩ᱾ ᱵᱟᱯᱨᱮ, ᱵᱟᱯᱨᱮ, ᱪᱮᱫ ᱭᱟ ᱟᱞᱚᱢ ᱞᱟᱹᱭᱟ ᱭᱟ᱾ ᱦᱚᱸ᱾ ᱴᱷᱤᱠ ᱚᱠᱛᱚ ᱨᱮ ᱡᱩᱫᱤ ᱵᱟᱢ ᱥᱮᱴᱮᱨ ᱠᱚᱜᱼᱟ ᱥᱮ, ᱦᱚᱸ᱾ ᱭᱟ ᱠᱚ ᱫᱟᱞ ᱪᱚᱠᱲᱮ ᱪᱟᱵᱟ ᱠᱤᱧᱟ ᱭᱟ᱾ ᱯᱩᱨᱟᱹ ᱵᱟᱭᱟ᱾ ᱭᱟ, ᱴᱷᱮᱸᱜᱟᱭ ᱥᱟᱵ ᱯᱞᱟᱥᱴᱤᱠ ᱞᱮᱠᱟ ᱪᱚᱠᱲᱮ ᱩᱛᱟᱹᱨ ᱠᱮᱢᱟ᱾ ᱴᱷᱮᱸᱜᱟᱭ ᱥᱟᱵ ᱞᱮᱫ ᱫᱚᱭ᱾ ᱴᱷᱮᱸᱜᱟ? ᱪᱮᱫ ᱵᱤᱱ ᱯᱞᱟᱱᱮᱜᱼᱟ ᱟᱨᱦᱚᱸ ᱭᱟ? ᱱᱤᱛ ᱮᱱᱟᱢ ᱥᱮᱴᱮᱨᱚᱜ ᱠᱟᱱᱟ᱾ ᱟᱫᱚ? ᱟᱹᱞᱤᱧᱟᱜ ᱠᱟᱹᱢᱤ ᱫᱚ ᱪᱟᱵᱟ ᱟᱠᱟᱱᱟ, ᱱᱤᱛ ᱫᱚ ᱟᱢᱟᱜ ᱠᱟᱹᱢᱤ᱾ ᱤᱧᱟᱜ ᱠᱟᱹᱢᱤ? ᱟᱫᱚ? ᱭᱟ, ᱤᱱ ᱦᱤᱞᱳᱜ ᱦᱚᱸ᱾ ᱤᱧ ᱦᱟᱸᱜ ᱠᱚ ᱚᱫᱷᱟᱭᱤᱧ ᱠᱟᱱ ᱛᱟᱦᱮᱸᱫ ᱫᱚ, ᱱᱩᱭᱮ ᱥᱮᱴᱮᱨᱮᱱ ᱛᱮ ᱥᱮ ᱵᱟᱧᱪᱟᱣ ᱠᱤᱫᱤᱧᱟ? ᱤᱧ ᱦᱚᱸ, ᱱᱩᱭ ᱜᱮ ᱵᱟᱧᱪᱟᱣ? ᱭᱟ, ᱱᱩᱭ, ᱩᱱᱤ ᱡᱚ ᱦᱚᱧᱦᱟᱨ ᱛᱮᱫ ᱦᱟᱲᱟᱢ, ᱵᱟᱹᱧ ᱦᱟᱸᱜ ᱦᱩᱭᱩᱜ ᱫᱚ᱾ ᱦᱳᱭ, ᱦᱳᱭ᱾ ᱟᱹᱰᱤ ᱛᱟᱜᱲᱟ ᱦᱟᱲᱟᱢ ᱫᱮᱭᱟ ᱵᱟᱭᱟ᱾ ᱟᱹᱰᱤ ᱛᱟᱜᱲᱟᱭᱟ᱾ ᱠᱷᱟᱹᱞᱤ ᱠᱤᱱᱛᱩ ᱤᱧᱟᱹᱜ ᱵᱩᱫᱷᱤ ᱛᱮ 200 ᱴᱟᱠᱟᱧ ᱜᱟᱸᱰᱟᱣ ᱛᱚᱨᱟ ᱠᱮᱫᱮ᱾ ᱢᱟᱱᱮ ᱱᱩᱭ ᱱᱟᱜ ᱤᱭᱟᱹ ᱵᱟᱠᱷᱨᱟ᱾ ᱤᱧ ᱢᱮᱛᱟᱭ ᱠᱟᱱᱟ, ᱯᱩᱞᱤᱥ ᱠᱚ ᱦᱤᱡᱩᱜᱼᱟ, ᱯᱟᱹᱥᱤ ᱩᱛᱟᱹᱨ ᱢᱮᱭᱟ ᱠᱚ᱾ ᱦᱳᱭ᱾ ᱢᱮᱛᱟᱭ ᱜᱮ, 200 ᱴᱟᱠᱟ ᱤᱢᱟᱹᱧ ᱢᱮ, ᱜᱟᱰᱟ ᱥᱮᱫ ᱨᱤᱧ ᱜᱚᱦᱚᱲ ᱜᱤᱰᱤ ᱦᱚᱴᱚ ᱠᱟᱜᱼᱟ᱾ ᱤᱧ ᱫᱩᱧ ᱟᱛᱮᱱ ᱟᱠᱟᱫᱼᱟ, ᱵᱟᱲᱟᱭ ᱠᱮᱫᱟ᱾ ᱦᱳᱭ, ᱦᱳᱭ᱾ ᱢᱟᱱᱮ ᱡᱟᱦᱟᱸ ᱞᱮᱠᱟ ᱜᱤᱧ ᱪᱟᱞᱟᱣ ᱠᱟᱱᱟ, ᱤᱧ ᱜᱟᱹᱫᱩᱡ ᱠᱟᱣᱫᱮᱭᱟ, ᱵᱮᱸᱜᱮᱫ ᱟᱨ ᱫᱟᱹᱲ᱾ ᱫᱟᱹᱲ᱾ ᱦᱳᱭ᱾ ᱛᱮᱦᱮᱧ ᱫᱚ ᱦᱟᱸᱜ ᱵᱟᱱᱟ ᱦᱚᱲᱟᱜ ᱯᱞᱟᱱ ᱦᱮᱱᱟᱜᱼᱟ᱾ ᱢᱟᱱᱮ ᱢᱤᱫᱴᱤᱡ ᱰᱮᱴ ᱨᱮ᱾ ᱛᱮᱦᱮᱧ ᱫᱚ ᱜᱟᱯᱟ ᱞᱟᱝ ᱦᱚᱦᱚ ᱟᱠᱤᱱᱟ᱾ ᱜᱟᱯᱟ, ᱦᱮᱸ? ᱜᱟᱯᱟ᱾ ᱦᱚᱸ, ᱜᱟᱯᱟ᱾ ᱵᱩᱡᱷᱟᱹᱣ? ᱦᱚᱸ᱾ ᱵᱟᱱᱟ ᱦᱚᱲ ᱦᱟᱸᱜ ᱦᱚᱦᱚ ᱦᱩᱭᱩᱜᱼᱟ᱾ ᱤᱭᱟᱹ, ᱟᱸᱡᱚᱢ, ᱫᱤᱱ ᱵᱮᱲᱟ ᱫᱚ ᱵᱟᱝ, ᱫᱤᱱ ᱵᱮᱲᱟ ᱫᱚ ᱤᱧ ᱵᱚᱛᱚᱨᱚᱜ ᱜᱮᱭᱟ ᱭᱟ᱾ ᱛᱚᱵᱮ ᱫᱚ ᱛᱟᱨᱟᱥᱤᱧ ᱧᱩᱛᱟᱹᱛ ᱚᱠᱛᱚ, ᱢᱟᱱᱮ ᱚᱱᱟ ᱥᱤᱢ ᱠᱚ ᱵᱚᱞᱚ ᱡᱚᱠᱷᱚᱱ, ᱦᱳᱭ, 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 ᱱᱟᱥᱮᱱᱟᱜ ᱧᱩᱛ ᱵᱮᱲᱟ᱾ ᱦᱳᱭ, ᱦᱳᱭ᱾ ᱤᱱᱟᱹ ᱠᱷᱟᱱ ᱫᱚ ᱵᱟᱠᱚ ᱫᱷᱚᱨᱟ ᱵᱚᱱᱟ᱾ ᱩᱱᱠᱤᱱ ᱦᱟᱸᱜ ᱴᱟᱺᱰᱤ ᱡᱚᱝ ᱞᱟᱹᱭ ᱠᱟᱛᱮ ᱴᱟᱺᱰᱤ ᱡᱚᱝ, ᱵᱟᱥ, ᱵᱟᱥ, ᱦᱳᱭ᱾ ᱥᱮ ᱵᱟᱝᱟ? ᱦᱳᱭ, ᱦᱳᱭ᱾ ᱟᱨ ᱵᱟᱭ ᱪᱟᱱᱥ, ᱱᱚᱣᱟ ᱫᱚ ᱟᱵᱚ ᱫᱚ ᱡᱷᱚᱛᱚ ᱡᱤᱱᱤᱥ ᱨᱮᱜᱮ ᱢᱤᱫᱴᱟᱝ ᱯᱞᱟᱱ, ᱵᱮᱠᱚᱯ ᱯᱞᱟᱱ ᱛᱟᱦᱮᱱ ᱛᱟᱵᱚᱱᱟ᱾ ᱦᱳᱭ, ᱦᱳᱭ᱾ ᱵᱟᱭ ᱪᱟᱱᱥ ᱦᱩᱭᱮᱱ ᱠᱷᱟᱱ ᱢᱟ ᱠᱟᱹᱢᱤ ᱵᱮᱥ, ᱡᱩᱫᱤ ᱵᱚᱱ ᱫᱷᱚᱨᱟ ᱯᱟᱲᱟᱜᱼᱟ᱾ ᱦᱳᱭ, ᱦᱳᱭ, ᱦᱳᱭ᱾ ᱚᱱᱟ ᱠᱮᱥ ᱨᱮᱫᱚ ᱡᱩᱫᱤ ᱞᱤᱧ ᱫᱷᱚᱨᱟ ᱯᱟᱲᱟᱜ ᱠᱟᱱᱟ, ᱟᱢ ᱥᱚᱸᱜᱮᱢ ᱥᱮᱴᱮᱨᱚᱜᱼᱟ᱾ ᱴᱷᱤᱠ ᱜᱮᱭᱟ, ᱦᱚᱸ᱾ ᱵᱟᱝ ᱦᱩᱭᱩᱜᱼᱟ, ᱚᱠᱚᱭ ᱛᱟᱨ ᱦᱟᱸᱜ ᱮ ᱧᱮᱞ ᱧᱟᱢ ᱵᱚᱱᱟᱭ, ᱞᱟᱹᱭ ᱜᱚᱫ ᱠᱟᱜᱼᱟ᱾ ᱟᱫᱚ ᱯᱷᱳᱱ ᱡᱩᱜᱽ ᱥᱮ, ᱦᱳᱭ᱾ ᱯᱷᱳᱱ ᱟᱠᱟᱱᱟ ᱠᱤᱱ ᱦᱟᱸᱰᱮ ᱟᱹᱵᱤᱱᱤᱡ ᱦᱚᱯᱚᱱ ᱮᱨᱟ ᱱᱚᱝᱠᱟᱭᱮᱫᱼᱟ᱾ ᱦᱮᱸ᱾ ᱫᱟᱹᱲ ᱠᱟᱛᱮᱫ ᱠᱚ ᱦᱤᱡᱩᱜᱼᱟ, ᱵᱩᱡᱷᱟᱹᱣ? ᱚᱱᱟ ᱠᱷᱟᱹᱛᱤᱨ ᱥᱟᱵᱫᱷᱟᱱ ᱧᱚᱜ ᱛᱮ ᱟᱢᱮᱢ ᱥᱮᱴᱮᱨᱚᱜᱼᱟ ᱡᱟᱦᱟᱸ ᱴᱷᱤᱠ ᱜᱮᱭᱟ᱾ ᱱᱚᱜᱼᱚᱭ ᱱᱚᱣᱟ ᱨᱚᱯᱚᱲ ᱦᱩᱭᱱᱟ᱾ ᱦᱮᱸ? ᱛᱮᱦᱮᱧ ᱡᱟᱦᱟᱱᱟᱜ ᱮᱢ ᱡᱚᱢᱟ ᱞᱟᱹᱭ ᱢᱮ, ᱪᱚᱞᱚ ᱫᱚᱠᱟᱱ ᱥᱮᱫ᱾ ᱛᱮᱦᱮᱧ ᱫᱚ ᱵᱟᱝ, ᱩᱱ ᱦᱤᱞᱳᱜ ᱩᱛᱟᱹᱨ ᱯᱩᱨᱟᱹ ᱯᱟᱹᱴᱤᱭᱟᱵᱚ᱾ ᱠᱟᱹᱢᱤ ᱪᱟᱵᱟ ᱠᱟᱛᱮ᱾ ᱦᱚᱸ, ᱠᱟᱹᱢᱤ ᱪᱟᱵᱟ, ᱢᱤᱫ ᱫᱷᱟᱣ ᱠᱟᱹᱢᱤ ᱪᱟᱵᱟ ᱯᱚᱨᱮ ᱯᱩᱨᱟᱹ ᱯᱟᱹᱴᱤ ᱜᱚᱫ ᱠᱟᱜ ᱢᱮ᱾ ᱢᱟᱱᱮ ᱟᱢ 500 ᱮᱢᱚᱜ ᱢᱮ ᱦᱟᱸᱜ, ᱤᱧ 500᱾ ᱴᱷᱤᱠ ᱜᱮᱭᱟ᱾ 1000 ᱴᱟᱠᱟ ᱨᱮᱱᱟᱜ ᱵᱟᱝ, ᱱᱩᱭ ᱫᱚ ᱵᱟᱞᱟᱝ ᱠᱚᱭᱟ᱾ ᱱᱩᱭ ᱫᱚ ᱵᱟᱞᱟᱝ ᱠᱚᱭᱟ᱾ ᱜᱚᱲᱚ ᱟᱨ ᱤᱧ ᱦᱮᱞᱯ ᱮᱫ ᱢᱮᱭᱟ᱾ ᱵᱟᱧᱪᱟᱣ ᱞᱤᱧᱟᱢ ᱠᱤᱱᱛᱩ᱾ ᱢᱮᱱᱠᱷᱟᱱ ᱟᱨ ᱟᱜᱟᱢ ᱫᱤᱱ ᱨᱮ ᱟᱢᱤᱡ ᱫᱩᱞᱟᱹᱲ ᱜᱟᱛᱮ ᱡᱟᱦᱟᱸ ᱛᱤᱥ ᱟᱢ ᱡᱚᱠᱷᱟ ᱟᱹᱞᱤᱧ ᱞᱤᱧ ᱵᱟᱧᱪᱟᱣ ᱢᱮᱭᱟ᱾ ᱴᱷᱤᱠ ᱜᱮᱭᱟ᱾ ᱜᱮᱨᱮᱱᱴᱤ᱾ ᱚᱱᱟ ᱫᱚ ᱟᱹᱞᱤᱧᱟᱜ ᱜᱮᱨᱮᱱᱴᱤ᱾ ᱟᱹᱞᱤᱧᱟᱜ ᱜᱮᱨᱮᱱᱴᱤ᱾ ᱴᱷᱤᱠ ᱜᱮᱭᱟ᱾ ᱦᱩᱭᱱᱟ? ᱴᱷᱤᱠ ᱜᱮᱭᱟ ᱛᱚ᱾ ᱴᱷᱤᱠ ᱜᱮᱭᱟ᱾ ᱪᱚᱞᱚ᱾ ᱩᱠᱩᱨ ᱥᱤᱢ ᱜᱮᱭᱟ᱾ ᱮ, ᱥᱟᱱᱛᱚ ᱵᱟᱹᱵᱩ᱾ ᱮᱭᱟ, ᱥᱤᱢ ᱡᱚᱢ ᱟᱭᱢᱟ ᱠᱚ ᱵᱮᱱᱟᱣᱟ᱾ ᱮᱭᱟ, ᱫᱟᱫᱟ, ᱦᱮᱡ ᱱᱟᱵᱤᱱ? ᱦᱮᱸ᱾ ᱦᱮᱞᱤ? ᱦᱳᱭ᱾ ᱚ᱾ ᱦᱳᱭ, ᱱᱩᱠᱩ ᱥᱤᱢ ᱜᱮ ᱡᱚᱢᱟᱜ ᱤᱧ ᱮᱢᱟ ᱠᱚ ᱠᱟᱱᱟ᱾ ᱦᱳᱭ᱾ ᱟᱫᱚ ᱠᱟᱛᱷᱟ ᱫᱚ ᱪᱮᱫ ᱦᱚᱸ ᱵᱟᱝᱟ, ᱦᱳᱭ᱾ ᱦᱚᱸ᱾ ᱢᱤᱫᱴᱤᱡ ᱠᱷᱚᱵᱚᱨ ᱜᱮ, ᱟᱹᱰᱤ ᱢᱟᱨᱟᱝ ᱮᱴᱠᱮᱴᱚᱬᱮ ᱟᱞᱮ ᱚᱲᱟᱜ ᱨᱮ ᱴᱟᱴᱠᱟ ᱜᱮ ᱦᱩᱭᱱᱟ, ᱵᱟᱲᱟᱭᱟᱢ᱾ ᱦᱮᱸ, ᱪᱮᱫ ᱮᱴᱠᱮᱴᱚᱬᱮ ᱫᱟᱫᱟ? ᱪᱮᱫ ᱮᱴᱠᱮᱴᱚᱬᱮ ᱵᱟ? ᱢᱟᱱᱮ ᱠᱩᱠᱢᱩ ᱛᱮᱦᱚᱸ ᱵᱟᱢ ᱧᱟᱢᱟ ᱥᱮ ᱩᱭᱦᱟᱹᱨ ᱛᱮᱦᱚᱸ ᱵᱟᱢ ᱛᱤᱭᱳᱜᱟ᱾ ᱟᱫᱚ ᱱᱚᱝᱠᱟ ᱜᱮ ᱦᱚᱞᱟ ᱨᱟᱪᱟ ᱡᱚᱡᱚᱜ ᱠᱟᱱ ᱛᱟᱦᱮᱸᱫ ᱵᱤᱴᱤ᱾ ᱦᱚᱸ, ᱦᱚᱸ, ᱦᱚᱸ᱾ ᱨᱟᱪᱟ ᱡᱚᱡᱚᱜ ᱠᱟᱱ ᱛᱟᱦᱮᱸᱫ᱾ ᱦᱚᱸ᱾ ᱟᱫᱚ ᱤᱱᱟᱹ ᱥᱚᱢᱚᱭ ᱨᱮ ᱢᱤᱫᱴᱤᱡ ᱠᱚᱲᱟ ᱦᱮᱡ ᱟᱠᱟᱱ ᱛᱮ ᱩᱱᱤ ᱥᱟᱞᱟᱜ ᱟᱫᱚ ᱱᱟᱯᱟᱭ ᱪᱚᱜ ᱪᱮᱨᱮᱡ ᱮ ᱠᱷᱮᱞᱰᱩ ᱡᱚᱝ ᱠᱟᱱᱟ᱾ ᱟᱫᱚ ᱦᱟᱲᱟᱢ ᱵᱩᱰᱷᱤ ᱡᱮᱛᱮ ᱵᱮᱲᱮ ᱞᱤᱧ ᱪᱟᱞᱟᱣᱮᱱᱟ, ᱦᱚᱸ᱾ ᱤᱧ ᱜᱮ ᱱᱟᱦᱟᱜ ᱧᱮᱞ ᱧᱟᱢᱤᱡ ᱫᱚ᱾ ᱦᱚᱸ᱾ ᱡᱮᱛᱮ ᱵᱮᱲᱮ ᱞᱤᱧ ᱪᱟᱞᱟᱣᱮᱱᱟ᱾ ᱦᱮᱸ, ᱱᱩᱠᱩ ᱥᱤᱢ ᱠᱷᱟᱹᱞᱤ ᱜᱟᱞᱢᱟᱨᱟᱣ ᱦᱚᱸ ᱵᱟᱭ ᱜᱟᱞᱢᱟᱨᱟᱣ ᱦᱚᱪᱚ ᱟᱢᱟ᱾ ᱦᱚᱸ᱾ ᱦᱳᱭ, ᱚᱠᱟ ᱴᱷᱮᱱᱤᱧ ᱢᱩᱪᱟᱹᱫ ᱞᱮᱫ ᱤᱧ ᱦᱤᱲᱤᱧ ᱡᱮᱛᱮ ᱵᱮᱲᱮ ᱩᱱᱤ ᱠᱚᱲᱟ ᱱᱟᱦᱟᱜ, ᱠᱚᱲᱟ ᱠᱟᱛᱷᱟ ᱱᱟᱦᱟᱜ ᱪᱚᱜ ᱪᱮᱨᱮᱡ ᱦᱳᱭ, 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 ᱡᱮᱛᱮ ᱵᱮᱲᱮ ᱤᱧ ᱱᱚᱛᱮ ᱠᱷᱚᱱᱤᱧ ᱧᱮᱞ ᱧᱟᱢ ᱠᱮᱫ ᱠᱤᱱᱟ, ᱦᱚᱸ᱾ ᱟᱫᱚ ᱩᱱᱤ ᱵᱩᱰᱷᱤᱧ ᱜᱚᱲᱚ ᱛᱟᱨᱟ ᱠᱮᱫᱮ ᱛᱮ ᱢᱟᱹᱨ ᱚᱸᱰᱮᱧ ᱪᱟᱞᱟᱜ ᱫᱚ᱾ ᱦᱚᱸ᱾ ᱟᱨ ᱢᱟᱱᱮᱧ ᱥᱟᱵ ᱠᱮᱫᱮ, ᱦᱚᱸ᱾ ᱜᱷᱮᱨᱟᱣ ᱠᱮᱫᱮᱭᱟᱞᱤᱧ᱾ ᱦᱚᱸ᱾ ᱤᱧ ᱢᱟ ᱡᱟᱦᱟᱸ ᱫᱚ ᱚᱱᱠᱟ ᱵᱟᱹᱧ ᱛᱷᱟᱯᱟ ᱵᱟᱲᱟ ᱟᱠᱟᱫ ᱠᱚᱣᱟ ᱦᱚᱲ ᱠᱚ᱾ ᱦᱚᱸ, ᱦᱚᱸ᱾ ᱭᱟ ᱢᱟᱧ ᱛᱷᱟᱯᱟ ᱠᱮᱫᱮ, ᱩᱱᱤ ᱢᱟ ᱢᱟᱱᱮ ᱯᱷᱮᱴᱮ ᱯᱷᱮᱴᱮ ᱟᱛᱮ ᱜᱚᱡ, ᱛᱷᱟᱯᱟ ᱜᱚᱡ᱾ ᱤᱥ, ᱮ ᱫᱟᱫᱟ, ᱦᱮᱸ᱾ ᱭᱟ, ᱤᱧ ᱦᱚᱸ ᱚᱱᱠᱟ ᱜᱮ, ᱨᱤᱱᱴᱤ ᱢᱟᱹᱭ, ᱦᱮᱸ᱾ ᱨᱤᱱᱴᱤ ᱢᱟᱹᱭ ᱡᱟ ᱥᱟᱦᱟᱱ ᱟᱹᱜᱩ ᱠᱟᱛᱮ ᱦᱤᱡᱩᱜ ᱠᱟᱱ ᱛᱟᱦᱮᱸᱱᱟ ᱵᱟᱲᱜᱮ ᱥᱮᱫ ᱠᱷᱚᱱ᱾ ᱦᱳᱭ᱾ ᱭᱟ, ᱩᱱᱤ ᱦᱚᱸ, ᱩᱱᱤ ᱠᱚᱲᱟ ᱜᱤᱫᱽᱨᱟᱹ ᱢᱤᱫᱴᱤᱡ ᱦᱮᱡ ᱮᱱᱟ᱾ ᱦᱳᱭ᱾ ᱭᱟ, ᱤᱧ ᱢᱟ ᱱᱚᱝᱠᱟ ᱨᱟᱹᱜᱤ, ᱦᱟᱲᱟᱢ ᱵᱟᱢ ᱨᱟᱹᱜᱤᱜᱼᱟ ᱟᱢ ᱫᱚ? ᱦᱳᱭ᱾ ᱠᱩᱲᱤ ᱜᱤᱫᱽᱨᱟᱹ ᱢᱤᱫᱴᱤᱡ ᱱᱚᱝᱠᱟ ᱤᱭᱟᱹᱭ ᱛᱟᱢᱟ ᱡᱟᱦᱟᱸ ᱨᱮᱜᱮ᱾ ᱦᱳᱭ᱾ ᱱᱚᱣᱟ ᱦᱚᱸᱠᱚ ᱨᱟᱹᱜᱚᱜ ᱜᱮᱭᱟ᱾ ᱦᱮᱸ, ᱨᱟᱹᱜᱤ ᱢᱟ ᱨᱟᱠᱟᱵ ᱜᱮᱭᱟ᱾ ᱦᱮᱸ᱾ ᱦᱟᱲᱟᱢ ᱦᱚᱲ ᱟᱯᱱᱟᱨ ᱢᱟ ᱱᱮᱛᱟᱨ ᱵᱚᱭᱥᱚ ᱤᱫᱤᱭᱮᱱᱟ, ᱵᱟᱲᱟᱭ ᱜᱮ ᱨᱟᱹᱜᱤ ᱰᱷᱮᱨᱚᱜᱼᱟ᱾ ᱦᱳᱭ, ᱟᱢ ᱪᱮᱴᱟᱜ ᱭᱟ, ᱠᱮᱫᱟ᱾ ᱤᱧ ᱦᱚᱸ ᱨᱟᱹᱜᱤ ᱛᱤᱧ ᱪᱮᱴᱟᱜ ᱞᱮᱫᱮᱭᱟ ᱩᱱᱤ ᱠᱚᱲᱟ ᱜᱤᱫᱽᱨᱟᱹ ᱢᱟ, ᱦᱟᱱᱮ ᱪᱮᱴᱟᱜ ᱠᱚᱸᱰᱮᱞ ᱜᱚᱡ ᱮᱱᱟᱭ᱾ ᱭᱟ, ᱟᱢ ᱦᱚᱸᱢ ᱪᱮᱴᱟᱜ ᱜᱚᱡ ᱠᱮᱫᱟ? ᱪᱮᱴᱟᱜ ᱜᱚᱡ, ᱤᱧ ᱟᱹᱰᱤ ᱪᱤᱱᱛᱟᱹ ᱨᱤᱧ ᱯᱟᱲᱟᱣ ᱠᱟᱱᱟ, ᱪᱮᱫ ᱪᱤᱠᱟᱹ ᱦᱩᱭᱩᱜᱼᱟ ᱱᱤᱛᱚᱜ ᱢᱟᱥᱮ? ᱟᱪᱪᱷᱟ᱾ ᱟᱨ ᱤᱧ ᱵᱷᱟᱹᱵᱤᱭᱮᱫ ᱪᱮᱫ ᱢᱟᱥᱮ ᱫᱟᱫᱟ? ᱦᱚᱸ᱾ ᱭᱟ, ᱠᱩᱲᱤ ᱜᱤᱫᱽᱨᱟᱹ ᱡᱟᱶᱟᱭ ᱪᱷᱤᱸᱰᱟᱹ ᱦᱩᱭᱩᱜᱼᱟ, ᱵᱟᱠᱷᱟᱱ ᱵᱟᱭ ᱜᱟᱱᱚᱜᱼᱟ᱾ ᱡᱟᱶᱟᱭ ᱪᱷᱤᱸᱰᱟᱹ ᱦᱩᱭᱩᱜᱼᱟ᱾ ᱡᱟᱶᱟᱭ ᱪᱷᱤᱸᱰᱟᱹ ᱦᱩᱭᱩᱜᱼᱟ, ᱚᱱᱟ ᱢᱟ ᱠᱩᱲᱤ ᱜᱤᱫᱽᱨᱟᱹ ᱛᱟᱦᱮᱱ ᱛᱟᱢ ᱠᱷᱟᱱ ᱢᱟ ᱠᱚᱲᱟ ᱢᱟᱠᱚ ᱦᱤᱡᱩᱜ ᱠᱟᱱᱟ, ᱪᱮᱫ ᱢᱟᱱᱮ ᱟᱹᱲᱤᱥ ᱜᱮᱢ ᱵᱩᱡᱷᱟᱹᱣᱟ᱾ ᱢᱟᱥᱮ, ᱚᱠᱟ ᱦᱤᱞᱳᱜᱟᱜ ᱫᱤᱱ ᱞᱟᱹᱭ ᱢᱮᱥᱮ, ᱚᱠᱟ ᱦᱤᱞᱳᱜ ᱫᱚᱢ ᱪᱮᱴᱟᱜ ᱜᱚᱡ ᱠᱮᱫᱮᱭᱟ? ᱭᱟ, ᱦᱚᱞᱟ ᱢᱟᱦᱫᱮᱨ ᱦᱤᱞᱳᱜ᱾ ᱢᱟᱦᱫᱮᱨ ᱦᱤᱞᱳᱜ? ᱦᱚᱞᱟ ᱫᱚ ᱪᱟᱞᱟᱣ ᱮᱱᱟ, ᱢᱟᱦᱫᱮᱨ ᱦᱤᱞᱳᱜ᱾ ᱢᱟᱦᱫᱮᱨ ᱦᱤᱞᱳᱜ? ᱦᱮᱸ᱾ ᱭᱟ, ᱚᱠᱟ ᱞᱮᱠᱟ ᱟᱵᱚᱣᱟᱜ ᱠᱟᱛᱷᱟ ᱛᱤᱥ ᱠᱷᱚᱱᱟᱜ ᱢᱟᱲᱟᱝ ᱨᱮᱭᱟᱜ ᱠᱟᱱ ᱛᱟᱦᱮᱸ ᱥᱮ? ᱦᱳᱭ, ᱭᱟ, ᱰᱟᱣᱩᱴ ᱰᱟᱣᱩᱴ ᱜᱤᱧ ᱵᱩᱡᱷᱟᱹᱣᱮᱫ ᱫᱚ ᱤᱧ ᱦᱚᱸ᱾ ᱭᱟ, ᱭᱟ, ᱛᱷᱟᱯᱟ ᱛᱮᱫᱚ ᱵᱟᱠᱚ ᱜᱩᱡᱩᱜᱼᱟ ᱩᱱᱟᱹᱜ ᱞᱚᱜᱚᱱ ᱫᱚ᱾ ᱭᱟ, ᱚᱱᱟ ᱜᱮᱛᱚ ᱤᱧᱤᱧ ᱪᱤᱱᱛᱟᱹ ᱠᱮᱭᱟ, ᱟᱯᱱᱟᱨ ᱫᱚ ᱵᱚᱭᱥᱚ ᱦᱚᱲ, ᱮᱱᱛᱮ ᱛᱤᱱᱟᱹᱜ ᱡᱳᱨ, ᱛᱤᱱᱟᱹᱜ ᱫᱟᱲᱮ ᱛᱟᱢ? ᱵᱟᱝᱟ, ᱫᱷᱚᱨᱚ ᱡᱮ ᱤᱧᱤᱧ ᱛᱷᱟᱯᱟ ᱜᱚᱡ ᱠᱮᱫᱮᱭᱟ᱾ ᱦᱚᱸ, ᱦᱚᱸ᱾ ᱭᱟ, ᱟᱢ ᱦᱚᱸ ᱢᱤᱫᱴᱮᱱ ᱛᱷᱟᱯᱟ ᱛᱮᱢ ᱜᱚᱡᱮᱭᱟ ᱥᱮ? ᱡᱟᱦᱟᱸᱭ ᱜᱮ ᱢᱤᱫ ᱦᱚᱲᱤᱡ ᱫᱚᱭ ᱜᱩᱡᱩᱜᱼᱟ, ᱵᱟᱱᱟ ᱦᱚᱲ ᱠᱤᱱ ᱜᱩᱡᱩᱜᱼᱟ᱾ ᱭᱟ, ᱫᱟᱫᱟ, ᱚᱱᱟ ᱢᱟ ᱮ ᱵᱟᱝ, ᱱᱚᱣᱟ ᱫᱚ ᱵᱚᱠᱟ ᱠᱚ ᱵᱮᱱᱟᱣ ᱟᱠᱟᱫ ᱞᱟᱝᱟ᱾ ᱵᱟᱹᱧ ᱯᱟᱹᱛᱭᱟᱹᱜ᱾ ᱟᱪᱪᱷᱟ᱾ ᱵᱚᱠᱟ ᱠᱚ ᱵᱮᱱᱟᱣ ᱟᱠᱟᱫ ᱞᱟᱝᱟ᱾ ᱮ ᱦᱤᱞᱤ, ᱵᱟᱠᱷᱟᱱ ᱮᱠ ᱵᱚᱱ ᱠᱟᱹᱢᱤᱭᱟ᱾ ᱪᱮᱫ? ᱢᱟᱥᱮ ᱞᱟᱹᱭ ᱵᱮᱱ᱾ ᱢᱟᱹᱭ ᱛᱤᱠᱤᱱ, ᱟᱞᱮ ᱨᱤᱱᱴᱤ ᱢᱟᱹᱭ ᱟᱨ ᱟᱯᱮᱭᱤᱡ ᱢᱟᱹᱭ ᱢᱟᱠᱤᱱ ᱜᱟᱛᱮᱜ ᱠᱟᱱᱟ᱾ ᱦᱳᱭ᱾ ᱢᱤᱫ ᱫᱤᱱ ᱵᱚᱱ ᱪᱟᱹᱨᱤᱛ ᱠᱤᱱᱟ ᱥᱮ᱾ ᱟᱪᱪᱷᱟ, ᱱᱚᱣᱟ ᱫᱚ ᱛᱷᱟᱯᱟ ᱛᱮᱞᱟᱝ ᱜᱚᱡ ᱠᱮᱫ ᱠᱤᱱᱟ ᱥᱮ ᱩᱱᱠᱤᱱ ᱫᱚ, ᱦᱳᱭ, ᱥᱮ ᱱᱩᱠᱤᱱ ᱜᱮᱭᱟ ᱠᱤᱱ? ᱥᱮ ᱠᱤᱱ ᱡᱤᱣᱤᱫ ᱜᱮᱭᱟ? ᱱᱩᱠᱤᱱ ᱜᱮ ᱯᱟᱸᱡᱟ ᱞᱮᱠᱤᱱ ᱠᱷᱟᱱ ᱧᱟᱢᱚᱜᱼᱟ᱾ ᱯᱟᱸᱡᱟ ᱞᱮᱠᱤᱱ ᱠᱷᱟᱱ ᱜᱟᱱᱚᱜᱼᱟ᱾ ᱴᱷᱤᱠ, ᱟᱨ ᱚᱱᱟ ᱜᱮᱵᱚᱱ ᱜᱟᱱᱚᱜᱼᱟ᱾ ᱪᱟᱹᱨᱤᱛ ᱦᱩᱭᱩᱜᱼᱟ ᱢᱤᱫ ᱫᱤᱱ, ᱧᱮᱞ ᱦᱩᱭᱩᱜᱼᱟ, ᱱᱩᱠᱤᱱ ᱠᱩᱲᱤ ᱜᱤᱫᱽᱨᱟᱹ ᱯᱤᱪᱷᱟᱹ ᱦᱩᱭᱩᱜᱼᱟ, ᱵᱩᱡᱷᱟᱹᱣ? ᱠᱩᱲᱤ ᱜᱤᱫᱽᱨᱟᱹ ᱜᱮᱵᱚᱱ ᱯᱟᱸᱡᱟ ᱠᱤᱱᱟ᱾ ᱦᱳᱭ᱾ ᱟᱹᱰᱤ ᱵᱤᱱ ᱠᱟᱭᱫᱟ ᱫᱟᱲᱮᱭᱟᱜᱼᱟ ᱥᱮ? ᱟᱪᱪᱷᱟ, ᱵᱟᱝ ᱠᱟᱱᱟ᱾ ᱟᱪᱪᱷᱟ, ᱚᱠᱚᱭ ᱦᱚᱸ ᱵᱟᱠᱚ ᱧᱮᱞ ᱠᱟᱜ ᱵᱤᱱ? ᱵᱟᱝ, ᱚᱠᱚᱭ ᱦᱚᱸ ᱵᱟᱝᱟ᱾ ᱤᱱ ᱦᱤᱞᱳᱜ ᱡᱩᱫᱤ ᱚᱱᱟ ᱛᱷᱟᱯᱟ ᱵᱮᱢᱟᱨ ᱵᱟᱹᱞᱤᱧ ᱞᱟᱹᱭ ᱠᱮᱭᱟ ᱥᱮ, ᱵᱟᱹᱞᱤᱧ ᱵᱟᱧᱪᱟᱣ ᱠᱚᱜᱼᱟ ᱟᱹᱞᱤᱧ ᱫᱚ᱾ ᱟᱨ ᱵᱟᱵᱟ ᱡᱩᱫᱤ ᱵᱮᱥ ᱠᱟᱜ ᱛᱷᱟᱯᱟ ᱠᱤᱫᱤᱧᱟ᱾ ᱮ ᱵᱟᱵᱟ, ᱱᱚᱣᱟ ᱰᱟᱴᱟ ᱠᱚ ᱦᱟᱹᱥᱩ ᱠᱤᱫᱤᱧᱟ᱾ ᱮ ᱵᱟᱯ ᱨᱮ᱾ ᱦᱳᱭ, ᱦᱳᱭ, ᱦᱳᱭ᱾ ᱭᱟ, ᱱᱟᱹᱭ ᱟᱡ ᱵᱟᱵᱟᱭ ᱨᱟᱹᱜᱤᱭᱟ ᱡᱟᱹᱥᱛᱤ ᱫᱚ᱾ ᱤᱧ ᱢᱟ ᱫᱚᱢᱮᱧ ᱵᱚᱛᱚᱨᱮᱱᱟ᱾ ᱭᱟ, ᱦᱟᱯᱟᱭ ᱤᱯᱤᱞ ᱮᱱ ᱜᱚᱡ ᱠᱮᱫᱮᱭᱟ᱾ ᱱᱟᱹᱭ ᱟᱡ ᱵᱟᱵᱟ ᱦᱚᱸ ᱛᱤ ᱜᱮ ᱱᱩᱱ ᱫᱷᱟᱢ ᱛᱟᱭᱟ᱾ ᱟᱪᱪᱷᱟ᱾ ᱟᱨ ᱠᱟᱹᱴᱤᱡ ᱠᱷᱟᱱ ᱫᱟᱜ ᱯᱚᱴᱚᱢ ᱠᱚ᱾ ᱵᱟᱝᱟ, ᱤᱧ ᱵᱟᱵᱟ ᱫᱚ ᱦᱟᱯᱟ ᱛᱮ, ᱦᱟᱯᱟ ᱛᱮ᱾ ᱦᱳᱭ, ᱦᱟᱯᱟᱭ ᱫᱮᱠᱷᱟᱣ ᱞᱮᱜᱼᱟ ᱠᱤᱱ, ᱛᱷᱟᱯᱟ ᱠᱤᱫᱤᱧᱟᱭ᱾ ᱦᱳᱭ, ᱦᱳᱭ᱾ ᱫᱚᱯᱚᱴ, ᱫᱚᱯᱚᱴ, ᱢᱟᱱᱮ ᱤᱧ ᱵᱟᱵᱟ ᱫᱚ ᱫᱚᱢᱮ ᱩᱥᱩᱞᱟ, ᱟᱱᱟ ᱢᱟᱲᱟᱝ ᱢᱟᱭ ᱩᱥᱩᱞ ᱜᱮ ᱱᱚᱰᱮ ᱫᱚ ᱵᱟᱵᱚᱱ ᱛᱟᱦᱮᱱᱟ᱾ ᱦᱳᱭ᱾ ᱮᱴᱟᱜ ᱥᱮᱱ ᱵᱚᱱ ᱥᱮᱱᱚᱜᱼᱟ᱾ ᱧᱟᱢ ᱮᱢᱟᱱ ᱵᱚᱱᱟ ᱠᱚ᱾ ᱧᱟᱢ ᱮᱢᱟᱱ ᱵᱚᱱᱟ ᱠᱚ᱾ ᱮᱴᱟᱜ ᱥᱮᱱ ᱵᱚᱱ ᱥᱮᱱᱚᱜᱼᱟ᱾ ᱦᱳᱭ᱾ ᱚᱱᱟ ᱯᱩᱨᱟᱹ ᱯᱷᱟᱸᱠᱟ ᱡᱟᱭᱜᱟ ᱛᱚ᱾ ᱟᱫᱚ ᱵᱩᱡᱷᱟᱹᱣ? ᱞᱟᱜᱮ ᱦᱤᱡᱩᱜ ᱵᱤᱱ, ᱞᱟᱜᱮ ᱦᱤᱡᱩᱜ ᱵᱤᱱ᱾ ᱱᱩᱠᱩ ᱭᱟ, ᱥᱟᱵ ᱠᱤᱱ ᱢᱮ᱾ ᱥᱟᱵ ᱠᱤᱱ ᱢᱮ ᱱᱩᱭ ᱫᱚ᱾ ᱥᱟᱵᱮ ᱢᱮ ᱱᱩᱭ ᱫᱚ᱾ ᱟᱭᱳ ᱨᱮ ᱢᱟ᱾ ᱪᱮᱫ ᱪᱤᱠᱟᱹ ᱠᱮᱜᱼᱟ ᱩᱱᱠᱤᱱ? ᱦᱮᱸ? ᱛᱷᱟᱯᱟ ᱜᱚᱡ ᱠᱮᱫ ᱠᱤᱱᱟ᱾ ᱛᱷᱟᱯᱟ ᱜᱚᱡ ᱠᱮᱫᱮᱭᱟᱢ, ᱡᱮᱞ ᱦᱟᱸᱜ ᱮᱢ ᱪᱟᱞᱟᱜᱼᱟ᱾ ᱜᱚᱡ ᱠᱮᱫᱮᱭᱟᱢ, ᱵᱩᱡᱷᱟᱹᱣ ᱥᱮ ᱜᱚᱢᱠᱮ? ᱱᱩᱠᱤᱱᱟᱜ ᱛᱷᱟᱯᱟ ᱵᱮᱢᱟᱨ ᱢᱮᱱᱟᱜ ᱛᱟᱹᱠᱤᱱᱟ᱾ ᱛᱷᱟᱯᱟ ᱵᱮᱢᱟᱨ ᱢᱮᱱᱟᱜᱼᱟ᱾ ᱦᱳᱭ, ᱮ ᱫᱟᱫᱟ, ᱦᱮᱸ? ᱥᱟᱵᱮ ᱢᱮ ᱥᱮ ᱩᱱᱤᱭᱟ᱾ ᱥᱟᱵᱮ ᱢᱮ, ᱥᱟᱵ ᱞᱮᱢ᱾